ᱥᱟᱱᱟᱢ ᱠᱚᱜᱮ ᱥᱟᱱᱛᱟᱲ ᱫᱤᱥᱚᱢ ᱴᱤᱵᱷᱤ ᱯᱟᱦᱴᱟ ᱥᱮᱱ ᱠᱷᱚᱱ ᱞᱟᱥᱟᱲᱦᱮᱫ ᱡᱚᱦᱟᱨ᱾ ᱟᱵᱚ ᱛᱮᱦᱮᱧ ᱜᱟᱯᱟ ᱡᱟᱦᱟᱸ ᱥᱳᱥᱟᱞ ᱢᱤᱰᱤᱭᱟ ᱨᱮ ᱥᱩᱨᱢᱤᱞᱟ ᱦᱮᱢᱵᱨᱚᱢ ᱦᱟᱸᱥᱫᱟᱜ ᱡᱟᱦᱟᱸ ᱵᱤᱛᱚᱨᱠᱚ ᱥᱳᱥᱟᱞ ᱢᱤᱰᱤᱭᱟ ᱨᱮ ᱫᱚᱢᱮ ᱟᱹᱪᱩᱨᱚᱜ ᱠᱟᱱᱟ, ᱢᱮᱱᱠᱷᱟᱱ ᱱᱩᱭ ᱥᱩᱨᱢᱤᱞᱟ ᱦᱟᱸᱥᱫᱟ ᱦᱮᱢᱵᱨᱚᱢ ᱚᱠᱚᱭ ᱠᱟᱱᱟᱭ, ᱪᱮᱫᱟᱜ ᱱᱚᱝᱠᱟᱱ ᱵᱤᱛᱚᱨᱠᱚ ᱦᱤᱡᱩᱜ ᱠᱟᱱᱟ? ᱫᱮᱞᱟ ᱵᱚᱱ ᱱᱚᱣᱟ ᱨᱮᱱᱟᱜ ᱵᱩᱴᱟᱹ ᱠᱟᱛᱷᱟ ᱵᱚᱱ ᱟᱸᱡᱚᱢ ᱞᱮᱜᱮ ᱥᱩᱥᱟᱹᱨᱤᱭᱟᱹ ᱢᱟᱱᱚᱛᱟᱱ ᱢᱤᱞᱚᱱ ᱢᱟᱱᱰᱤ ᱜᱚᱢᱠᱮ ᱴᱷᱮᱱ᱾ ᱦᱮᱸ ᱫᱟᱫᱟ, ᱡᱚᱦᱟᱨ ᱜᱮ᱾ ᱦᱮᱸ ᱢᱟ, ᱡᱚᱦᱟᱨ, ᱡᱚᱦᱟᱨ᱾ ᱞᱟᱹᱭᱫᱟᱹᱧ ᱡᱮ ᱛᱮᱦᱮᱧ ᱥᱳᱥᱟᱞ ᱢᱤᱰᱤᱭᱟ ᱨᱮ ᱡᱟᱦᱟᱸ ᱠᱚᱱᱴᱨᱳᱵᱷᱟᱨᱥᱤ ᱪᱟᱞᱟᱜ ᱠᱟᱱᱟ ᱱᱟᱦᱟᱜ ᱱᱚᱜᱼᱚᱭ ᱥᱩᱨᱢᱤᱞᱟ ᱤᱫᱤ ᱠᱟᱛᱮ᱾ ᱦᱮᱸ᱾ ᱟᱫᱚ ᱥᱩᱨᱢᱤᱞᱟ ᱢᱤᱫᱴᱟᱝ ᱥᱳᱥᱟᱞ ᱢᱤᱰᱤᱭᱟ ᱨᱮ ᱢᱤᱫᱴᱟᱝ ᱨᱚᱲ ᱠᱟᱫᱟ ᱡᱮ ᱵᱟᱧᱪᱟᱣ ᱠᱟᱫᱮᱭᱟ ᱥᱮ ᱪᱮᱫ ᱞᱮᱠᱟ, ᱠᱟᱹᱴᱤᱡ ᱪᱟᱞᱟᱝ ᱠᱷᱟᱴᱚ ᱢᱟᱪᱷᱟᱛᱮ ᱞᱟᱹᱭ ᱛᱟᱵᱚᱱ ᱢᱮ᱾ ᱛᱚ ᱱᱚᱣᱟ ᱫᱚ ᱱᱚᱝᱠᱟ ᱠᱟᱱᱟ, ᱡᱚᱠᱷᱚᱱ ᱱᱩᱭ ᱢᱟᱱᱮ ᱦᱟᱢᱟᱞ ᱦᱚᱲᱢᱚᱭ ᱛᱟᱦᱮᱸ ᱠᱟᱱᱟ᱾ ᱟᱪᱪᱷᱟ᱾ ᱠᱟᱥᱤᱵᱩᱱᱤ ᱠᱷᱚᱱ ᱩᱱᱤ ᱫᱚᱠᱚ ᱞᱟᱜᱟ ᱛᱩᱫ ᱞᱮᱫᱮᱭᱟ ᱠᱚ, ᱰᱟᱦᱟᱨ ᱰᱟᱦᱟᱨ ᱛᱮ ᱟᱹᱪᱩᱨ ᱵᱟᱲᱟᱭ ᱠᱟᱱ ᱛᱟᱦᱮᱸᱫ᱾ ᱟᱪᱪᱷᱟ᱾ ᱟᱫᱚ ᱵᱤᱵᱷᱤᱱᱱᱚ ᱢᱟᱫᱽᱫᱷᱚᱢ ᱛᱮ ᱟᱞᱮ ᱠᱚᱣᱟᱜ ᱯᱷᱳᱱ ᱱᱟᱢᱵᱟᱨ ᱥᱚᱝᱜᱨᱚᱦᱚ ᱠᱟᱛᱮᱫ ᱟᱞᱮ, ᱤᱧ ᱜᱮ ᱰᱟᱭᱨᱮᱠᱴ ᱮ ᱯᱷᱳᱱ ᱟᱹᱫᱤᱧ ᱛᱟᱦᱮᱸᱫ᱾ ᱡᱟᱦᱟᱸ ᱞᱮᱠᱟ ᱠᱟᱛᱮ ᱯᱷᱳᱱ ᱱᱟᱢᱵᱟᱨ ᱮ ᱡᱚᱜᱟᱲ ᱞᱟᱜᱼᱟ᱾ ᱟᱪᱪᱷᱟ᱾ ᱟᱫᱚ ᱱᱚᱝᱠᱟ ᱥᱚᱢᱚᱥᱥᱟ, ᱱᱚᱝᱠᱟ ᱠᱚ ᱞᱟᱜᱟ ᱛᱩᱫ ᱟᱠᱟᱫᱤᱧᱟ, ᱤᱧ ᱫᱚ ᱜᱩᱡᱩᱜ ᱪᱷᱟᱲᱟ ᱨᱟᱥᱛᱟ ᱵᱟᱹᱱᱩᱜ ᱟᱠᱟᱫ ᱛᱤᱧᱟᱹ᱾ ᱟᱫᱚ ᱥᱚᱢᱯᱚᱨᱠᱚ ᱫᱚ ᱢᱟᱱᱮ ᱟᱞᱮ ᱴᱚᱞᱟ ᱯᱟᱲᱟ ᱠᱟᱱᱟᱞᱮ, ᱥᱚᱢᱯᱚᱨᱠᱚ ᱫᱚ ᱵᱟᱝ ᱦᱟᱧᱦᱟᱨᱤᱧ ᱦᱩᱭᱩᱜᱼᱟ ᱤᱧ ᱫᱚ᱾ ᱟᱪᱪᱷᱟ᱾ ᱟᱫᱚ ᱚᱱᱟ ᱦᱤᱥᱟᱹᱵ ᱛᱮ ᱟᱫᱚ ᱛᱟᱦᱞᱮ ᱤᱧ ᱦᱚᱧ ᱪᱤᱠᱟᱹ ᱠᱮᱫᱟ, ᱱᱚᱝᱠᱟ ᱥᱚᱢᱚᱥᱥᱟ ᱠᱟᱱᱟ ᱛᱚ, ᱛᱟᱦᱞᱮ ᱮᱠ ᱠᱟᱡᱽ ᱟᱵᱚᱱ, ᱛᱟᱦᱞᱮ ᱤᱧ ᱡᱚᱛᱚ ᱜᱩᱞᱤᱧ ᱩᱯᱨᱩᱢ ᱠᱚ ᱛᱟᱦᱮᱸ ᱠᱟᱱᱟ, ᱠᱚᱲᱟ ᱠᱚ, ᱢᱟᱱᱮ ᱥᱟᱶᱛᱟ ᱥᱩᱥᱟᱹᱨᱤᱭᱟᱹ ᱢᱮᱱ ᱫᱟᱲᱮᱭᱟᱜᱼᱟ ᱥᱮ ᱩᱯᱨᱩᱢ ᱠᱚ, ᱡᱚᱛᱚᱧ ᱞᱟᱹᱭᱟᱫ ᱠᱚᱣᱟ᱾ ᱦᱮᱸ, ᱦᱮᱸ, ᱦᱮᱸ᱾ ᱪᱮᱫ ᱵᱚ ᱪᱤᱠᱟᱹᱭᱟ? ᱟᱫᱚ ᱡᱷᱚᱛᱚ ᱞᱮ ᱫᱩᱲᱩᱵ ᱡᱟᱣᱨᱟᱭᱮᱱᱟ, ᱜᱟᱞᱢᱟᱨᱟᱣ ᱵᱟᱲᱟ ᱠᱮᱜᱼᱟ ᱞᱮ, ᱜᱟᱞᱢᱟᱨᱟᱣ ᱠᱟᱛᱮᱫ ᱜᱮ ᱟᱫᱚᱞᱮ ᱪᱤᱱᱛᱟᱹ ᱵᱷᱟᱵᱽᱱᱟ ᱠᱮᱫᱟ, ᱫᱮᱠ ᱛᱟᱦᱞᱮ ᱠᱟᱥᱤᱵᱩᱱᱤ ᱢᱤᱫ ᱫᱷᱟᱣ ᱵᱚ ᱪᱟᱞᱟᱜᱼᱟ, ᱪᱮᱫ ᱠᱚ ᱞᱟᱹᱭᱫᱟ ᱵᱟᱠᱚ ᱞᱟᱹᱭᱫᱟ᱾ ᱟᱫᱚ ᱩᱱ ᱥᱚᱢᱚᱭ ᱚᱱᱟ ᱟᱛᱳ ᱦᱚᱸᱞᱮ ᱫᱩᱠᱟᱹᱱᱟ, ᱟᱡ ᱫᱟᱫᱟ ᱛᱟᱠᱚ, ᱟᱡ ᱵᱟᱵᱟ ᱛᱟᱠᱚ ᱦᱚᱸᱠᱚ ᱦᱮᱡ ᱞᱮᱱᱟ ᱠᱚ ᱠᱟᱥᱤᱵᱩᱱᱤ, ᱟᱞᱮ ᱦᱚᱸᱞᱮ ᱪᱟᱞᱟᱣ ᱞᱮᱱᱟ᱾ ᱪᱟᱞᱟᱣ ᱠᱟᱛᱮ ᱞᱮ ᱜᱟᱞᱢᱟᱨᱟᱣ ᱵᱟᱲᱟ ᱠᱮᱫᱟ᱾ ᱛᱚ ᱟᱫᱚ ᱩᱱᱠᱩ ᱢᱤᱫᱴᱟᱝ ᱡᱤᱱᱤᱥ ᱠᱚ ᱞᱟᱹᱭ ᱠᱮᱫᱟ, ᱛᱟᱦᱞᱮ ᱢᱤᱢᱟᱝᱥᱟ ᱦᱩᱭᱩᱜᱼᱟ, ᱜᱟᱞᱢᱟᱨᱟᱣ ᱦᱩᱭᱩᱜᱼᱟ, ᱫᱩᱲᱩᱵ ᱦᱩᱭᱩᱜᱼᱟ᱾ ᱟᱫᱚ ᱤᱱᱠᱟᱹᱱᱟᱜ ᱯᱚᱨᱤᱥᱛᱷᱤᱛᱤ ᱠᱟᱱᱟ᱾ ᱟᱫᱚ ᱛᱟᱦᱞᱮ ᱟᱞᱮ ᱟᱡ ᱞᱮ ᱢᱮᱛᱟ ᱫᱮᱭᱟ, ᱟᱫᱚ ᱩᱱᱤ ᱫᱚ ᱱᱚᱝᱠᱟ ᱠᱟᱱᱟ, ᱱᱟᱨᱟᱭᱚᱱ ᱪᱚᱸᱫᱽᱨᱚ ᱢᱟᱱᱰᱤ ᱢᱮᱱᱛᱮ ᱢᱤᱫᱴᱟᱝ ᱛᱟᱦᱮᱸ ᱠᱟᱱᱟ, ᱩᱱᱤ ᱜᱮ ᱯᱳᱭᱞᱳ ᱩᱱᱤ ᱫᱚ ᱢᱟᱱᱮ ᱨᱩᱣᱟᱹᱲ ᱟᱹᱜᱩ ᱠᱮᱫᱮᱭᱟ, ᱢᱮᱱᱫᱟ, "ᱚᱠᱟᱨᱮᱢ ᱪᱟᱞᱟᱜ ᱠᱟᱱᱟ? ᱜᱚᱡ ᱢᱚᱡ ᱠᱚᱜᱼᱟ᱾" ᱩᱱᱤ ᱦᱚᱸ ᱤᱧᱮ ᱯᱷᱳᱱ ᱟᱹᱫᱤᱧᱟ, ᱚᱠᱟᱨᱮ ᱡᱚᱢ ᱠᱟᱛᱮᱫ ᱦᱳᱠ, ᱯᱟᱹᱥᱤ ᱜᱚᱡ ᱠᱟᱛᱮ ᱜᱚᱡ ᱫᱟᱲᱮᱭᱟᱜᱼᱟᱭ᱾ ᱛᱟᱦᱞᱮ ᱩᱱᱤ ᱦᱚᱸ ᱢᱤᱫᱴᱟᱝ ᱡᱳᱜᱟᱡᱳᱜᱽ ᱨᱤᱱᱤᱡ ᱦᱚᱲ ᱠᱟᱱᱟᱭ ᱟᱨᱠᱤ᱾ ᱟᱪᱪᱷᱟ, ᱟᱪᱪᱷᱟ᱾ ᱟᱫᱚ ᱩᱱᱤ ᱢᱟᱫᱽᱫᱷᱚᱢ ᱛᱮᱜᱮ ᱯᱷᱳᱱ ᱫᱚ ᱱᱟᱢᱵᱟᱨ ᱞᱮ ᱧᱟᱢ ᱠᱟᱫᱟ, ᱩᱱᱤ ᱢᱟᱫᱽᱫᱷᱚᱢ ᱛᱮᱜᱮ ᱡᱳᱜᱟᱡᱳᱜᱽ ᱞᱮᱫᱼᱟ ᱱᱮ ᱦᱚᱲ ᱥᱟᱞᱟᱜ ᱫᱚ᱾ ᱟᱪᱪᱷᱟ, ᱟᱪᱪᱷᱟ᱾ ᱟᱫᱚ, ᱟᱫᱚ ᱦᱟᱸᱜ ᱠᱷᱟᱱ, ᱦᱮᱸ, ᱟᱫᱚ ᱱᱚᱝᱠᱟᱱ ᱡᱚᱠᱷᱚᱱ ᱯᱚᱨᱤᱥᱛᱷᱤᱛᱤ ᱠᱟᱱᱟ, ᱟᱫᱚ ᱩᱱ ᱥᱚᱢᱚᱭ ᱥᱩᱨᱢᱤᱞᱟ ᱟᱞᱮ ᱞᱮ ᱠᱩᱞᱤ ᱞᱮᱫᱮᱭᱟ ᱡᱮ, "ᱛᱟᱦᱞᱮ ᱢᱟ, ᱪᱮᱫ, ᱟᱢ ᱫᱟᱫᱟ ᱛᱟᱠᱚ ᱥᱟᱞᱟᱜ ᱮᱢ ᱪᱟᱞᱟᱜᱼᱟ ᱥᱮ ᱠᱟᱹᱥᱤᱢᱩᱱᱤᱢ ᱪᱟᱞᱟᱜᱼᱟ ᱥᱮ ᱪᱮᱫ ᱮᱢ ᱪᱤᱠᱟᱹᱭᱟ? ᱢᱟ ᱞᱟᱹᱭ ᱢᱮ, ᱟᱨ ᱥᱮ ᱟᱨ ᱪᱮᱫ ᱞᱮ ᱪᱤᱠᱟᱹ ᱫᱟᱲᱮᱭᱟᱢ ᱞᱟᱹᱜᱤᱫ?" ᱟᱫᱚ ᱩᱱ ᱥᱚᱢᱚᱭ ᱟᱡ ᱮ ᱞᱟᱹᱭ ᱞᱮᱫᱼᱟ ᱡᱮ, ᱢᱟᱱᱮ ᱠᱟᱹᱥᱤᱢᱩᱱᱤᱧ ᱪᱟᱞᱟᱣ ᱞᱮᱱᱠᱷᱟᱱ ᱡᱟᱦᱟᱱᱟᱜ ᱠᱷᱟᱣᱟᱣ ᱠᱟᱛᱮᱫ ᱠᱤᱝᱵᱟ ᱫᱟᱞ ᱠᱟᱛᱮᱫ ᱦᱚᱸᱠᱚ ᱜᱚᱡ ᱫᱟᱲᱮᱭᱟᱹᱧᱟ ᱚᱸᱰᱮ ᱫᱚ᱾ ᱚᱸᱰᱮ ᱫᱚ ᱡᱮᱣᱮᱫ ᱵᱟᱠᱚ ᱫᱚᱦᱚᱧᱟ ᱚᱸᱰᱮ ᱫᱚ᱾ ᱢᱟᱱᱮ ᱡᱟᱦᱟᱸ ᱨᱮ ᱡᱟᱶᱟᱭ ᱚᱲᱟᱜ ᱛᱟᱭ? ᱦᱮᱸ, ᱦᱮᱸ᱾ ᱟᱪᱪᱷᱟ᱾ ᱟᱨ ᱱᱚᱰᱮ ᱤᱭᱟᱹ, ᱟᱡ ᱫᱟᱫᱟ ᱛᱟᱠᱚ ᱴᱷᱮᱱ, ᱡᱟᱦᱟᱸ ᱟᱡ ᱵᱟᱵᱟ, ᱟᱭᱳ ᱵᱟᱵᱟ ᱚᱲᱟᱜ ᱡᱟᱦᱟᱸ ᱛᱟᱠᱚ ᱠᱩᱢᱩ ᱨᱮ, ᱦᱮᱸ, ᱦᱮᱸ, ᱦᱮᱸ᱾ ᱛᱚ ᱚᱸᱰᱮ ᱛᱟᱦᱞᱮ ᱚᱸᱰᱮ ᱪᱟᱞᱟᱜ ᱢᱮ᱾ ᱟᱫᱚ ᱚᱸᱰᱮ ᱫᱚ ᱵᱟᱝ, ᱚᱸᱰᱮ ᱡᱩᱫᱤᱧ ᱪᱟᱞᱟᱜᱼᱟ ᱠᱚ, ᱮᱠᱫᱚᱢ ᱠᱚ ᱢᱟᱜ ᱜᱚᱡᱤᱧᱟ, ᱵᱟᱠᱷᱟᱱ ᱠᱚ ᱠᱩᱴᱟᱹᱢ ᱜᱚᱡᱤᱧᱟ᱾ ᱚᱱᱠᱟ ᱞᱮᱠᱟᱱᱟᱜ ᱵᱮᱯᱟᱨ ᱠᱟᱱᱟ᱾ ᱛᱟᱦᱞᱮ ᱟᱞᱮ ᱫᱚ ᱢᱟ ᱥᱚᱢᱚᱥᱥᱟ ᱨᱮᱞᱮ ᱯᱟᱲᱟᱣ ᱞᱮᱱᱟ᱾ ᱟᱨ ᱱᱩᱠᱩ ᱟᱡ ᱫᱟᱫᱟ ᱛᱟᱠᱚ ᱦᱚᱸᱠᱚ ᱦᱮᱡ ᱞᱮᱱᱟ ᱠᱚ ᱛᱷᱟᱱᱟ ᱨᱮ, ᱮᱵᱚᱝ ᱱᱚᱰᱮ ᱜᱟᱞᱢᱟᱨᱟᱣ ᱨᱮ ᱩᱱᱠᱩ ᱦᱚᱸᱠᱚ ᱢᱮᱛᱟ ᱫᱮᱭᱟ, "ᱛᱟᱦᱞᱮ ᱢᱟᱹᱭ, ᱛᱟᱦᱞᱮ ᱪᱚᱞᱚ ᱪᱟᱞᱟᱜ ᱢᱮ᱾" ᱛᱚ ᱩᱱ ᱥᱚᱢᱚᱭ ᱦᱚᱸ ᱱᱚᱰᱮ ᱠᱳᱱᱳ, ᱢᱟᱱᱮ, ᱛᱨᱤᱛᱤᱭᱚ ᱯᱚᱠᱠᱷᱚᱣᱟᱜ ᱠᱳᱱᱳ ᱪᱟᱯ ᱛᱮᱜᱮ, ᱛᱚ ᱯᱚᱨᱤᱥᱠᱟᱨ ᱩᱱᱤ ᱟᱡ ᱫᱟᱫᱟ ᱠᱚ ᱢᱮᱛᱟ ᱫᱮᱭᱟ, ᱥᱩᱠᱞᱟᱞ ᱦᱮᱢᱵᱨᱚᱢ, ᱡᱮ ᱟᱢ ᱡᱩᱫᱤ ᱱᱩᱭᱮᱢ ᱤᱫᱤᱭᱮᱭᱟ, ᱛᱚ ᱟᱢ ᱦᱚᱸ ᱱᱚᱝᱠᱟᱱ ᱠᱮᱥ ᱞᱮ ᱴᱷᱩᱠᱟᱹᱣ ᱟᱢᱟ, ᱛᱚ ᱟᱢ ᱦᱚᱸ ᱡᱮᱞ ᱞᱮ ᱥᱮᱭᱟ ᱢᱮᱭᱟ᱾ ᱚᱠᱚᱭ ᱚᱱᱟ ᱫᱚᱠᱚ ᱞᱟᱹᱭ ᱠᱮᱫᱟ, ᱚᱠᱚᱭ ᱠᱚ? ᱚᱸᱰᱮ ᱫᱚ ᱩᱱᱠᱩ ᱚᱸᱰᱮᱱ ᱠᱚ ᱡᱟᱦᱟᱸ ᱫᱚ ᱢᱟᱱᱮ ᱯᱟᱨᱴᱤ ᱨᱮᱱ ᱦᱚᱲᱮᱢ ᱢᱮᱱ ᱫᱟᱲᱮᱭᱟᱜᱼᱟ, ᱟᱨ ᱵᱟᱠᱷᱟᱱ ᱩᱱᱠᱩ ᱚᱱᱟ ᱟᱪᱪᱷᱟ, ᱟᱪᱪᱷᱟ, ᱱᱩᱠᱩ ᱥᱚᱨᱢᱤᱞᱟ ᱛᱚᱨᱚᱯ ᱨᱮᱱ ᱦᱚᱲ ᱠᱤ? ᱵᱟᱝ ᱠᱟᱱᱟ ᱠᱚ, ᱩᱱᱠᱩ ᱛᱚᱨᱚᱯ ᱨᱮᱱ ᱫᱚ ᱵᱟᱝ ᱠᱟᱱᱟ ᱠᱚ, ᱩᱱᱠᱩ ᱫᱚ ᱦᱩᱭᱩᱜ ᱠᱟᱱᱟ ᱠᱚ, ᱱᱤᱛᱚᱜ ᱡᱟᱦᱟᱸ ᱥᱚᱨᱠᱟᱨ ᱨᱮ ᱢᱮᱱᱟᱜ ᱠᱚ, ᱩᱱᱠᱩ ᱛᱚᱨᱚᱯ ᱨᱮᱱ ᱠᱟᱱᱟ ᱠᱚ᱾ ᱟᱪᱪᱷᱟ, ᱟᱪᱪᱷᱟ, ᱟᱪᱪᱷᱟ᱾ ᱟᱫᱚ ᱱᱚᱰᱮ ᱫᱚ ᱱᱚᱝᱠᱟ ᱠᱟᱱᱟ, ᱥᱚᱨᱢᱤᱞᱟ ᱛᱟᱠᱚ ᱫᱚ ᱩᱱᱠᱩ ᱫᱚ ᱤᱭᱟᱹ ᱠᱚ ᱠᱚᱨᱟᱣᱟ, ᱥᱤᱯᱤᱮᱢ ᱯᱟᱨᱴᱤ ᱠᱚ ᱠᱚᱨᱟᱣᱟ ᱠᱚ, ᱩᱱᱠᱩ ᱟᱡ ᱦᱚᱧᱦᱟᱨ ᱛᱮᱫ ᱛᱟᱠᱚ᱾ ᱟᱨ ᱱᱚᱣᱟ ᱱᱚᱛᱮᱱ ᱠᱚᱫᱚ ᱥᱟᱵ ᱠᱟᱜ ᱢᱮ ᱛᱨᱤᱱᱚᱢᱩᱞ ᱠᱚ ᱠᱚᱨᱟᱣᱟ᱾ ᱟᱪᱪᱷᱟ᱾ ᱟᱫᱚ ᱱᱚᱰᱮ ᱦᱚᱸ ᱢᱤᱫᱴᱟᱝ ᱤᱱᱴᱟᱨᱱᱟᱞ ᱵᱮᱯᱟᱨ ᱢᱮᱱᱟᱜ ᱟᱠᱟᱫᱟ᱾ ᱟᱪᱪᱷᱟ, ᱟᱪᱪᱷᱟ, ᱟᱪᱪᱷᱟ᱾ ᱢᱟᱱᱮ ᱠᱚᱪᱲᱟ ᱪᱤᱯᱟᱹ ᱞᱮᱠᱟ᱾ ᱟᱪᱪᱷᱟ, ᱟᱪᱪᱷᱟ, ᱟᱪᱪᱷᱟ᱾ ᱟᱨ ᱛᱟᱦᱞᱮ ᱩᱱᱠᱩ ᱠᱚ ᱢᱮᱱᱫᱟ ᱱᱤᱭᱟᱹ ᱥᱩᱡᱳᱜᱽ ᱨᱮ ᱩᱱᱠᱩ ᱵᱚ ᱡᱚᱵᱫᱚ ᱠᱚᱣᱟ᱾ ᱟᱪᱪᱷᱟ᱾ ᱟᱨ ᱢᱟᱱᱮ ᱤᱱᱠᱟᱹᱱᱟᱜ ᱯᱚᱨᱤᱥᱛᱷᱤᱛᱤ ᱟᱨᱠᱤ᱾ ᱛᱟᱦᱞᱮ ᱟᱞᱮ ᱫᱚᱞᱮ ᱪᱤᱱᱛᱟᱹ ᱞᱮ ᱯᱟᱲᱟᱣᱱᱟ, ᱛᱚ ᱟᱞᱮ ᱫᱚ ᱢᱟᱱᱮ ᱢᱚᱦᱟ ᱥᱚᱢᱚᱥᱥᱟ ᱞᱮ ᱯᱟᱲᱟᱣ, ᱪᱤᱠᱟᱹᱭ ᱦᱩᱭᱩᱜ ᱛᱟᱦᱞᱮ? ᱟᱫᱚ ᱟᱵᱚᱭᱤᱡ ᱥᱚᱢᱟᱡᱽ ᱨᱤᱱᱤᱡ ᱠᱩᱲᱤ ᱜᱤᱫᱽᱨᱟᱹ ᱠᱟᱱᱟᱭ᱾ ᱦᱚᱲ ᱠᱟᱱᱟᱭ᱾ ᱟᱫᱚ ᱱᱟᱜ ᱠᱷᱟᱱ ᱩᱱᱠᱤᱱ, ᱩᱱᱤ ᱟᱡ ᱡᱟᱶᱟᱭ ᱡᱟᱦᱟᱸ ᱛᱟᱨᱟᱱᱟᱛᱷ ᱦᱟᱸᱥᱫᱟ, ᱟᱪᱪᱷᱟ᱾ ᱩᱱᱠᱤᱱ ᱠᱤᱱᱛᱩ ᱛᱟᱞᱰᱟᱝᱨᱟ ᱨᱮ ᱢᱤᱫᱴᱟᱝ ᱵᱷᱟᱲᱟ ᱚᱲᱟᱜ ᱨᱮ ᱠᱤᱱ ᱛᱟᱦᱮᱱ ᱛᱟᱦᱮᱸᱫ᱾ ᱟᱪᱪᱷᱟ᱾ ᱢᱟᱱᱮ ᱢᱟᱡᱷᱮ ᱢᱟᱡᱷᱮ ᱠᱤᱱ ᱛᱟᱦᱮᱱ ᱛᱟᱦᱮᱸᱫ, ᱚᱱᱟ ᱠᱤᱱᱛᱩ ᱯᱟᱨᱢᱟᱱᱮᱱᱴ ᱵᱷᱟᱲᱟ ᱛᱟᱦᱮᱱ ᱛᱟᱦᱮᱸᱫ ᱟᱨᱠᱤ᱾ ᱠᱤᱱ ᱛᱟᱦᱮᱱ ᱛᱟᱦᱮᱸᱫ ᱛᱟᱨᱟᱱᱟᱛᱷ ᱦᱟᱸᱥᱫᱟ ᱟᱨ ᱩᱱᱤ ᱥᱚᱨᱢᱤᱞᱟ᱾ ᱛᱟᱦᱞᱮ ᱩᱱᱤ ᱫᱚ ᱪᱤᱠᱟᱹ ᱠᱮᱫ, ᱛᱟᱦᱞᱮ ᱮᱠᱫᱚᱢ ᱱᱚᱰᱮ ᱡᱮᱦᱮᱛᱩ ᱟᱥᱵᱟᱵ ᱯᱚᱛᱨᱚ ᱠᱚ ᱢᱮᱱᱟᱜ ᱟᱠᱟᱫ ᱛᱟᱹᱠᱤᱱᱟ, ᱡᱤᱱᱤᱥ ᱯᱟᱹᱛᱤ ᱦᱚᱸ ᱢᱮᱱᱟᱜ ᱟᱠᱟᱫᱟ, ᱛᱟᱦᱞᱮ ᱪᱮᱫ ᱪᱤᱠᱟᱹᱭ ᱦᱩᱭᱩᱜᱼᱟ? ᱛᱟᱦᱞᱮ ᱚᱸᱰᱮ ᱜᱮ ᱟᱫᱚ ᱩᱱᱤ ᱢᱮᱱᱫᱟ, ᱛᱟᱦᱞᱮ ᱚᱸᱰᱮ ᱜᱮ ᱛᱟᱦᱮᱱᱟᱭ᱾ ᱟᱪᱪᱷᱟ᱾ ᱛᱟᱦᱞᱮ ᱚᱱᱠᱟ ᱜᱮ ᱡᱟᱦᱟᱸ ᱞᱮᱠᱟ ᱠᱟᱛᱮᱫ ᱜᱮ ᱛᱟᱦᱞᱮ ᱟᱡ ᱜᱚᱜᱚ ᱢᱟᱱᱮ ᱵᱚᱭᱚᱥᱠᱚ ᱵᱩᱲᱦᱤ ᱦᱚᱲ ᱠᱟᱱᱟ, ᱩᱱᱤ ᱦᱮᱡ ᱮᱱᱟᱭ᱾ ᱛᱟᱦᱞᱮ ᱩᱱᱤ ᱛᱚ ᱢᱤᱫᱴᱟᱝ ᱯᱚᱨᱤᱥᱮᱵᱟ ᱢᱤᱫᱴᱟᱝ ᱮᱢᱟᱭ ᱦᱩᱭᱩᱜᱼᱟ ᱛᱚ᱾ ᱟᱡ ᱜᱚᱜᱚ ᱦᱮᱡ ᱮᱱᱟ ᱟᱨ ᱱᱚᱰᱮᱱ ᱠᱚ, ᱟᱞᱮ ᱠᱚᱨᱮᱱ ᱡᱟᱦᱟᱸ ᱟᱛᱛᱤᱭᱚ ᱥᱚᱡᱚᱱ ᱠᱚ ᱡᱟᱦᱟᱸᱭ ᱠᱚ ᱜᱚᱜᱚ ᱦᱚᱲ ᱠᱚ, ᱤᱱᱠᱟᱹ ᱯᱚᱨᱤᱥᱛᱷᱤᱛᱤ ᱟᱨᱠᱤ ᱜᱚᱲᱚ ᱜᱚᱯᱚᱲᱚ᱾ ᱛᱟᱦᱞᱮ ᱤᱱᱠᱟᱹ ᱯᱚᱨᱤᱥᱛᱷᱤᱛᱤ ᱠᱟᱱᱟ᱾ ᱛᱟᱦᱞᱮ ᱟᱞᱮ ᱛᱟᱦᱞᱮ ᱪᱮᱫ ᱞᱮ ᱪᱤᱠᱟᱹᱭᱟ? ᱛᱟᱦᱞᱮ ᱪᱮᱫ ᱵᱚ ᱪᱤᱠᱟᱹᱭᱟ? ᱛᱟᱦᱞᱮ ᱡᱟᱦᱟᱸᱭ ᱜᱮ ᱛᱚ ᱯᱚᱨᱤᱥᱮᱵᱟ ᱫᱚ ᱮᱢ ᱦᱚᱪᱚᱭ ᱦᱩᱭᱩᱜᱼᱟ᱾ ᱴᱷᱤᱠ᱾ ᱟᱫᱚ ᱚᱱᱟ ᱦᱤᱥᱟᱹᱵ ᱛᱮ ᱟᱫᱚ ᱵᱚᱭᱚᱥᱠᱚ ᱫᱚ ᱵᱚᱭᱚᱥ ᱦᱚᱸ ᱠᱚᱢ ᱜᱮᱛᱮ ᱯᱨᱚᱵᱤᱨ ᱢᱟᱱᱰᱤ ᱢᱮᱱᱛᱮ᱾ ᱟᱪᱪᱷᱟ, ᱟᱪᱪᱷᱟ, ᱦᱮᱸ, ᱯᱨᱚᱵᱤᱨᱟᱜ ᱧᱩᱛᱩᱢ ᱦᱚᱸᱭ ᱞᱟᱹᱭᱮᱫ ᱛᱟᱦᱮᱸᱫ, ᱟᱫᱚ ᱩᱱᱤᱭᱟᱜ ᱜᱮ ᱠᱟᱹᱴᱤᱡ ᱞᱟᱹᱭ ᱢᱮ ᱢᱟ᱾ ᱦᱮᱸ, ᱯᱨᱚᱵᱤᱨ ᱢᱟᱱᱰᱤ᱾ ᱛᱟᱦᱞᱮ ᱟᱢ ᱫᱚ ᱮᱠ ᱠᱟᱡᱽ ᱢᱮ, ᱟᱢ ᱫᱚ ᱦᱩᱰᱤᱧ ᱜᱮᱭᱟᱢ, ᱟᱢ ᱫᱚ ᱥᱚᱢᱯᱚᱨᱠᱚ ᱦᱚᱸ ᱴᱷᱤᱠ ᱜᱮᱛᱟᱢᱟ, ᱛᱟᱦᱞᱮ ᱟᱢ ᱫᱚ ᱢᱚᱴᱟᱢᱩᱴᱤ ᱜᱚᱲᱚ ᱜᱚᱯᱚᱲᱚ ᱜᱟᱱᱚᱜᱼᱟ᱾ ᱟᱪᱪᱷᱟ᱾ ᱟᱨ ᱟᱞᱮ ᱫᱚ ᱡᱚᱛᱚ ᱜᱮ ᱵᱟᱦᱚᱧᱦᱟᱨ ᱟᱨ ᱵᱟᱠᱷᱟᱱ ᱫᱚ ᱤᱭᱟᱹ ᱞᱮ ᱦᱩᱭᱩᱜᱼᱟ, ᱢᱟᱱᱮ ᱦᱚᱧᱦᱟᱨ ᱱᱚᱝᱠᱟ ᱞᱮᱠᱟ ᱡᱚᱛᱚ ᱜᱩᱞᱳ ᱢᱮᱱᱟᱜ ᱞᱮᱭᱟ ᱟᱨᱠᱤ᱾ ᱛᱟᱦᱞᱮ ᱟᱢ ᱫᱚ ᱛᱟᱦᱞᱮ ᱮᱨᱮᱞ ᱠᱚᱲᱟ ᱠᱟᱱᱟᱢ ᱟᱨ ᱵᱚᱭᱚᱥ ᱛᱮ ᱩᱱᱤ ᱠᱷᱚᱱ ᱫᱚᱢ ᱦᱩᱰᱤᱧ ᱜᱮᱭᱟ᱾ ᱛᱟᱦᱞᱮ ᱴᱷᱤᱠ ᱜᱮ, ᱠᱳᱱᱳ ᱜᱚᱲᱚ ᱜᱚᱯᱚᱲᱚ ᱠᱳᱱᱳ ᱚᱥᱩᱵᱤᱫᱷᱟ ᱵᱟᱹᱱᱩᱜ ᱠᱟᱫᱟ᱾ ᱟᱪᱪᱷᱟ, ᱢᱟᱱᱮ ᱯᱨᱚᱵᱤᱨ ᱢᱟᱱᱰᱤ ᱩᱱᱤ ᱫᱮᱠᱷᱵᱷᱟᱞ ᱨᱮ ᱩᱱᱤ ᱞᱟᱹᱜᱤᱫ ᱢᱟᱱᱮ ᱫᱟᱭᱤᱛᱛᱚᱭ ᱛᱟᱦᱮᱸᱭᱮᱱᱟ ᱥᱮ ᱤᱧ ᱢᱟᱱᱮ ᱤᱭᱟᱹᱭᱮᱫᱟ ᱟᱨᱠᱤ ᱧᱮᱞ ᱞᱟᱹᱜᱤᱫ? ᱦᱮᱸ, ᱜᱚᱲᱚ ᱜᱚᱯᱚᱲᱚ ᱟᱨᱠᱤ᱾ ᱜᱚᱲᱚ ᱜᱚᱯᱚᱲᱚ ᱨᱮ ᱟᱨᱠᱤ, ᱦᱟᱱᱟ ᱱᱚᱣᱟ ᱵᱟᱹᱱᱩᱜ ᱨᱮ ᱥᱮ ᱤᱧᱟᱹᱜ ᱤᱭᱟᱹ ᱨᱮ ᱫᱩᱠ ᱥᱩᱠ ᱨᱮ ᱠᱟᱹᱴᱤᱡ ᱜᱚᱲᱚ ᱮᱢ ᱨᱮᱱᱟᱜ ᱥᱮ ᱪᱮᱫ ᱞᱮᱠᱟ? ᱦᱮᱸ, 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 ᱢᱟᱱᱮ ᱠᱤᱝᱵᱟ ᱴᱨᱤᱴᱢᱮᱱᱴ ᱠᱚᱨᱮ ᱮᱢᱟᱱ ᱠᱚᱨᱮ ᱟᱨᱠᱤ᱾ ᱟᱪᱪᱷᱟ, ᱟᱪᱪᱷᱟ᱾ ᱢᱟᱱᱮ ᱯᱨᱮᱜᱱᱮᱱᱥᱤ ᱢᱮᱱᱟᱜ ᱟᱠᱟᱫᱮᱭᱟ ᱥᱮ᱾ ᱚ, ᱟᱪᱪᱷᱟ, ᱚᱱᱟ ᱯᱨᱮᱜᱱᱮᱱᱥᱤ ᱚᱠᱛᱚ ᱨᱮᱜᱮ ᱱᱚᱰᱮ ᱫᱚ ᱩᱱᱤ ᱫᱚᱠᱚ ᱦᱟᱸᱰᱮ ᱠᱷᱚᱱ ᱠᱚ ᱞᱟᱜᱟ ᱞᱮᱫᱮᱭᱟ ᱥᱮ ᱠᱚ ᱪᱩᱰᱟᱹᱨ ᱞᱮᱱᱟ, ᱡᱟᱭᱦᱳᱠ᱾ ᱴᱷᱤᱠ, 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 ᱴᱷᱤᱠ᱾ ᱟᱪᱪᱷᱟ, ᱟᱪᱪᱷᱟ᱾ ᱛᱟᱭ ᱤᱱᱠᱟᱹᱱ ᱯᱚᱨᱤᱥᱛᱷᱤᱛᱤ ᱠᱟᱱᱟ᱾ ᱛᱚ ᱟᱫᱚ ᱤᱱᱠᱟᱹᱱ ᱯᱚᱨᱤᱥᱛᱷᱤᱛᱤ ᱠᱟᱱ ᱠᱷᱟᱱ ᱟᱫᱚ ᱴᱷᱤᱠ ᱜᱮᱠᱤᱱ ᱛᱟᱦᱮᱸ ᱠᱟᱱᱟ, ᱵᱷᱟᱞᱮ ᱜᱮ᱾ ᱛᱟᱦᱚᱞᱮ ᱢᱚᱴᱟᱢᱩᱴᱤ ᱡᱚᱛᱚ ᱨᱚᱠᱚᱢ ᱩᱱᱤᱭᱟᱜ ᱫᱚ ᱢᱟᱱᱮ ᱵᱟᱨᱚᱱᱤᱭᱟ ᱯᱚᱭᱥᱟ ᱦᱚᱸ ᱵᱟᱝ ᱛᱟᱦᱮᱸ ᱠᱟᱱ ᱛᱟᱭᱟ, ᱱᱤᱝᱠᱟᱹᱱ ᱯᱚᱨᱤᱥᱛᱷᱤᱛᱤ᱾ ᱛᱚ ᱟᱞᱮ ᱡᱚᱛᱚ ᱜᱮ ᱪᱟᱸᱫᱟ ᱵᱷᱮᱫᱟ ᱠᱟᱛᱮ ᱴᱟᱠᱟ ᱯᱚᱭᱥᱟ, ᱯᱟᱝᱠᱷᱟ ᱠᱚ, ᱜᱮᱥ ᱠᱚ, ᱡᱟᱵᱚᱛᱤᱭᱚ ᱟᱥᱵᱟᱵ ᱯᱚᱛᱨᱚ ᱠᱚ ᱡᱚᱛᱚ ᱠᱤᱪᱷᱩ ᱜᱮ ᱟᱞᱮ ᱞᱮ ᱮᱢ ᱠᱟᱣᱫᱮᱭᱟ᱾ ᱟᱪᱪᱷᱟ᱾ ᱛᱟᱦᱮᱱ ᱞᱟᱹᱜᱤᱫ ᱯᱚᱨᱤᱥᱮᱵᱟ ᱡᱚᱛᱚ ᱮᱠᱫᱚᱢ ᱯᱩᱨᱟᱹ ᱯᱚᱨᱤᱵᱟᱨ ᱟᱛᱮᱫ ᱜᱮ᱾ ᱛᱟᱭ ᱱᱤᱝᱠᱟᱹᱱ ᱯᱚᱨᱤᱥᱛᱷᱤᱛᱤ ᱠᱟᱱᱟ᱾ ᱛᱟᱦᱚᱞᱮ ᱱᱤᱝᱠᱟᱹ ᱟᱫᱚ ᱛᱟᱦᱮᱸ ᱫᱚ ᱵᱷᱟᱞᱮ ᱜᱮᱠᱤᱱ ᱛᱟᱦᱮᱸ ᱠᱟᱱᱟ᱾ ᱟᱨ ᱢᱤᱫᱴᱟᱝ ᱡᱤᱱᱤᱥ ᱪᱤᱱᱛᱟᱹ ᱵᱷᱟᱵᱽᱱᱟ ᱦᱩᱭᱱᱟ, ᱛᱟᱦᱚᱞᱮ ᱱᱩᱭ ᱫᱚ ᱛᱟᱦᱮᱱᱟᱭ ᱛᱚ ᱱᱚᱝᱠᱟ ᱪᱷᱟᱲ ᱦᱚᱛᱚ ᱪᱮᱫ ᱞᱮᱠᱟᱭ ᱛᱟᱦᱮᱱᱟ? ᱟᱨ ᱩᱱᱟᱹᱜ ᱛᱤᱱᱟᱹᱜ ᱫᱚᱢ ᱠᱷᱚᱨᱚᱪ ᱠᱷᱚᱨᱪᱟᱢ ᱮᱢᱟ ᱱᱮ ᱦᱚᱲ ᱫᱚ ᱚᱠᱟᱨᱮᱢ ᱧᱟᱢ ᱛᱮ? ᱡᱚᱛᱚ ᱜᱮ ᱵᱮᱠᱟᱨ ᱥᱮᱠᱟᱨ ᱦᱚᱲ᱾ ᱛᱟᱦᱚᱞᱮ ᱮᱠ ᱠᱟᱡᱽ ᱟᱵᱚ ᱛᱚ ᱢᱤᱫᱴᱟᱝ, ᱛᱟᱦᱚᱞᱮ ᱢᱟᱱᱮ ᱢᱤᱫᱴᱟᱝ ᱠᱳᱨᱴ ᱠᱮᱥ ᱠᱚᱨᱟᱣ ᱠᱟᱛᱮ ᱵᱷᱚᱨᱚᱱ ᱯᱳষᱚᱱ ᱨᱮᱱᱟᱜ ᱢᱤᱫᱴᱟᱝ ᱠᱮᱥ ᱵᱚ ᱠᱚᱨᱟᱣᱟ᱾ ᱟᱪᱪᱷᱟ, ᱦᱟᱹᱱᱤ ᱢᱟᱱᱮ ᱟᱡ ᱡᱟᱶᱟᱭ ᱥᱟᱞᱟᱜ ᱡᱟᱦᱟᱸ᱾ ᱦᱮᱸ, ᱦᱮᱸ, ᱦᱮᱸ᱾ ᱟᱫᱚ ᱵᱷᱚᱨᱚᱱ ᱯᱳᱥᱚᱱ ᱠᱮᱥ ᱠᱚᱨᱟᱣ ᱦᱩᱭᱱᱟ, ᱟᱞᱮ ᱜᱮ ᱵᱷᱚᱨᱚᱱ ᱠᱮᱥ ᱠᱚᱨᱟᱣ ᱨᱮᱱᱟᱜ ᱡᱚᱛᱚ ᱠᱤᱪᱷᱩ ᱫᱟᱭᱤᱛᱛᱚ ᱤᱭᱟᱹ ᱠᱟᱛᱮ ᱞᱮ ᱠᱚᱨᱟᱣ ᱠᱮᱜᱼᱟ᱾ ᱮᱵᱚᱝ ᱚᱱᱟ ᱵᱷᱚᱨᱚᱱ ᱯᱳᱥᱚᱱ ᱨᱮ ᱢᱟᱢᱞᱟ ᱨᱮ ᱡᱤᱛᱟᱹᱣ ᱮᱱᱟᱭ᱾ ᱟᱨ ᱡᱤᱛᱟᱹᱣ ᱠᱟᱛᱮ ᱜᱮ ᱵᱷᱚᱨᱚᱱ ᱯᱳᱥᱚᱱ ᱦᱚᱸᱭ ᱧᱟᱢ ᱮᱫᱟ᱾ ᱟᱪᱪᱷᱟ, ᱟᱪᱪᱷᱟ, ᱟᱪᱪᱷᱟ᱾ ᱱᱤᱛ ᱦᱟᱹᱵᱤᱡ ᱧᱟᱢ ᱮᱫᱟ ᱚᱱᱟ ᱫᱚ᱾ ᱧᱟᱢ ᱮᱫᱟᱭ ᱵᱟᱝ? ᱦᱮᱸ, ᱱᱤᱝᱠᱟᱹᱱᱟᱜ ᱯᱚᱨᱤᱥᱛᱷᱤᱛᱤ ᱠᱟᱱᱟ᱾ ᱟᱫᱚ ᱢᱚᱴᱟᱢᱩᱴᱤ ᱴᱷᱤᱠ ᱜᱮᱠᱤᱱ ᱛᱟᱦᱮᱸ ᱠᱟᱱᱟ, ᱢᱚᱴᱟᱢᱩᱴᱤ ᱠᱳᱱᱳ ᱚᱥᱩᱵᱤᱫᱷᱟ ᱫᱚ ᱵᱟᱝ ᱠᱟᱱᱟ᱾ ᱟᱪᱪᱷᱟ᱾ ᱟᱫᱚ ᱜᱷᱚᱴᱚᱱᱟ ᱫᱚ ᱱᱚᱝᱠᱟ ᱠᱟᱱᱟ, ᱱᱤᱝᱠᱟᱹᱱ ᱯᱚᱨᱤᱥᱛᱷᱤᱛᱤ ᱟᱫᱚ ᱠᱳᱵᱷᱤᱰ-19 ᱡᱚᱠᱷᱚᱱ ᱦᱩᱭᱱᱟ, ᱛᱚ ᱩᱱ ᱥᱚᱢᱚᱭ ᱜᱮ ᱟᱫᱚ ᱟᱞᱮ ᱠᱚ ᱡᱟᱦᱟᱸ ᱞᱮ ᱛᱟᱦᱮᱸ ᱠᱟᱱᱟ ᱜᱚᱲᱚ ᱜᱚᱯᱚᱲᱚ ᱨᱮ, ᱢᱟᱱᱮ ᱟᱞᱮ ᱫᱚ ᱚᱵᱷᱤᱵᱷᱟᱵᱚᱠ ᱞᱮᱠᱟ, ᱛᱚ ᱟᱞᱮ ᱠᱚ ᱵᱟᱝ ᱞᱟᱹᱭ ᱠᱟᱛᱮᱫ ᱜᱮ ᱴᱟᱴᱠᱟ ᱜᱮ ᱟᱡ ᱫᱚ ᱢᱟᱱᱮ ᱢᱟᱱᱮ ᱛᱮ ᱯᱟᱹᱠᱩᱲᱰᱤᱦᱟᱹ ᱪᱟᱞᱟᱣ ᱮᱱᱟ᱾ ᱟᱪᱪᱷᱟ, ᱩᱱᱤ ᱥᱩᱨᱢᱤᱞᱟ? ᱦᱮᱸ, ᱥᱩᱨᱢᱤᱞᱟ᱾ ᱦᱮᱸ, ᱤᱱᱟᱹ ᱦᱩᱭᱩᱜ ᱠᱟᱱᱟ ᱜᱷᱚᱴᱚᱱᱟ ᱠᱟᱱᱟ᱾ ᱟᱨ ᱱᱚᱣᱟ ᱨᱮᱫᱚ ᱯᱨᱚᱵᱤᱨ ᱢᱟᱱᱰᱤ ᱫᱚ ᱠᱤᱱᱛᱩ ᱩᱱᱤ ᱫᱚ ᱵᱟᱭ ᱤᱫᱤ ᱠᱟᱫᱮᱭᱟ ᱰᱟᱭᱨᱮᱠᱴ᱾ ᱚᱱᱟ ᱫᱚ ᱦᱩᱭᱩᱜ ᱠᱟᱱᱟ ᱟᱡ ᱵᱟᱵᱟ ᱛᱚ ᱢᱟᱡᱷᱮ ᱢᱟᱡᱷᱮ ᱦᱤᱡᱩᱜ, ᱟᱡ ᱵᱟᱵᱟ ᱟᱡ ᱜᱚᱜᱚ ᱠᱤᱱ ᱦᱤᱡᱩᱜ ᱛᱟᱦᱮᱸᱫ᱾ ᱟᱪᱪᱷᱟ᱾ ᱟᱫᱚ ᱩᱱᱤ ᱦᱟᱲᱟᱢ ᱦᱚᱲ ᱪᱮᱫ ᱞᱮᱠᱟ ᱪᱚ ᱩᱱᱤ ᱵᱩᱡᱷᱟᱹᱣ ᱠᱮᱫᱮᱭᱟᱭ, ᱥᱮ ᱦᱟᱲᱟᱢ ᱦᱚᱲ ᱜᱮ ᱩᱱᱤ ᱥᱩᱨᱢᱤᱞᱟᱭ ᱵᱩᱡᱷᱟᱹᱣ ᱠᱮᱫᱮᱭᱟ, ᱥᱮ ᱥᱩᱨᱢᱤᱞᱟ ᱜᱮ ᱦᱟᱲᱟᱢ ᱦᱚᱲᱮ ᱵᱩᱡᱷᱟᱹᱣ ᱦᱚᱪᱚ ᱠᱟᱱᱟ, ᱫᱚ ᱟᱞᱮ ᱫᱚ ᱵᱟᱞᱮ ᱵᱟᱰᱟᱭᱟ᱾ ᱚ, ᱟᱪᱪᱷᱟ, ᱟᱫᱚ ᱟᱪᱪᱷᱟ᱾ ᱵᱟᱝᱢᱟ ᱟᱫᱚ ᱩᱱᱤ ᱜᱮ ᱛᱟᱦᱞᱮ ᱮᱠ ᱠᱟᱡᱽ ᱢᱮ, ᱛᱟᱦᱞᱮ ᱟᱫᱚ ᱩᱱᱤ ᱜᱮ ᱵᱟᱝᱢᱟ ᱱᱚᱝᱠᱟᱭ ᱤᱫᱤ ᱠᱮᱫᱮᱭᱟ ᱟᱠᱚ ᱚᱲᱟᱜ ᱛᱮ, ᱡᱮ ᱤᱧᱟᱹᱜ ᱚᱲᱟᱜ ᱢᱮᱱᱟᱜ ᱠᱟᱫᱟ, ᱚᱸᱰᱮ ᱜᱮ ᱛᱟᱦᱮᱱ᱾ ᱯᱨᱚᱵᱤᱨᱤᱡ ᱟᱡ ᱵᱟᱵᱟ ᱡᱟᱦᱟᱸᱭ ᱱᱟᱦᱟᱜ᱾ ᱦᱮᱸ, ᱦᱮᱸ, ᱟᱡ ᱵᱟᱵᱟ ᱡᱟᱦᱟᱸᱭ᱾ ᱟᱪᱪᱷᱟ, ᱟᱪᱪᱷᱟ᱾ ᱵᱚᱭᱚᱥᱠᱚ ᱦᱚᱲ, ᱮᱭ ᱠᱮᱥ᱾ ᱟᱪᱪᱷᱟ, ᱤᱱᱟᱹ ᱱᱤᱛᱚᱜ ᱠᱟᱱᱟ ᱨᱤᱭᱮᱞ ᱯᱷᱮᱠᱴ᱾ ᱦᱮᱸ, ᱦᱮᱸ, ᱟᱫᱚ ᱱᱚᱰᱮ ᱟᱨ ᱢᱤᱫᱴᱟᱝ ᱥᱳᱥᱟᱞ ᱢᱤᱰᱤᱭᱟ ᱛᱮᱜᱮ ᱵᱟᱰᱟᱭᱚᱜ ᱠᱟᱱᱟ ᱥᱮ ᱱᱚᱣᱟ ᱥᱩᱨᱢᱤᱞᱟ ᱢᱚᱪᱟ ᱠᱷᱚᱱ ᱜᱮ, ᱡᱮ ᱱᱚᱰᱮ ᱯᱨᱚᱵᱤᱨ ᱵᱟᱝᱢᱟ ᱩᱱᱤ ᱫᱚ ᱱᱤᱛᱚᱜ ᱫᱚ ᱡᱮᱞ ᱠᱷᱟᱱᱟ ᱨᱮ ᱢᱮᱱᱟᱭᱟ ᱥᱮ ᱡᱤᱦᱚᱞ ᱨᱮ ᱢᱮᱱᱟᱜ ᱟᱠᱟᱫᱮᱭᱟ᱾ ᱟᱫᱚ ᱱᱚᱜᱼᱚᱭ ᱩᱱᱤ ᱞᱟᱹᱭᱫᱟᱭ, ᱟᱫᱚ ᱚᱸᱰᱮ ᱠᱩᱠᱞᱤ ᱠᱚ ᱫᱚᱦᱚ ᱞᱮᱫᱟ ᱥᱳᱥᱟᱞ ᱢᱤᱰᱤᱭᱟ ᱠᱷᱚᱱ ᱡᱟᱦᱟᱸᱭ ᱤᱱᱴᱟᱨᱵᱷᱤᱭᱩ ᱠᱚᱠᱚ ᱦᱟᱛᱟᱣ ᱟᱠᱟᱫ ᱛᱟᱵᱚᱱᱟ, ᱱᱩᱠᱩ ᱠᱚ ᱠᱩᱠᱞᱤ ᱠᱚ ᱞᱟᱹᱭᱫᱟ, ᱩᱱᱤ ᱫᱚ ᱡᱤᱦᱚᱞ ᱠᱷᱟᱱᱟ ᱪᱤᱠᱟᱹᱛᱮ ᱪᱟᱞᱟᱣ ᱮᱱᱟᱭ, ᱚᱠᱚᱭ ᱞᱟᱹᱜᱤᱫ ᱛᱮ ᱪᱟᱞᱟᱣ ᱮᱱᱟᱭ? ᱟᱫᱚ ᱩᱱᱤ ᱟᱡ ᱮ ᱞᱟᱹᱭᱫᱟ, ᱫᱟᱹᱵᱤᱭᱮᱫᱟᱭ, ᱥᱩᱨᱢᱤᱞᱟᱭ ᱫᱟᱹᱵᱤᱭᱮᱫᱟ ᱡᱮ ᱱᱩᱭ ᱫᱚ ᱤᱧ ᱫᱚ ᱞᱟᱦᱟ ᱛᱮᱫᱚ ᱱᱟᱦᱟᱪᱟᱨᱤᱧ ᱛᱟᱦᱮᱸᱜᱼᱟ, ᱥᱮ ᱤᱧ ᱥᱟᱞᱟᱜ ᱢᱤᱫᱴᱟᱝ ᱡᱳᱨ ᱡᱚᱵᱚᱥᱛᱤ ᱱᱚᱝᱠᱟ ᱛᱟᱦᱮᱸ ᱠᱟᱱᱟ, ᱮᱨᱯᱚᱨᱮ ᱚᱱᱟ ᱤᱧ ᱴᱷᱮᱱ ᱠᱷᱚᱱ ᱯᱩᱭᱥᱟᱹ ᱥᱚᱱᱟ ᱠᱚᱭ ᱦᱟᱛᱟᱣ ᱟᱠᱟᱫ ᱛᱮ, ᱟᱨ ᱞᱟᱹᱭᱫᱟ ᱚᱱᱮ ᱡᱟᱦᱟᱸ ᱤᱱᱫᱨᱟ ᱟᱵᱟᱥ ᱨᱮᱱᱟᱜ ᱴᱟᱠᱟ ᱵᱟᱝᱢᱟ ᱱᱚᱣᱟ 35,000 ᱴᱟᱠᱟ ᱩᱱᱤ ᱟᱡ ᱮ ᱦᱟᱲᱚᱯ ᱟᱠᱟᱫ ᱛᱟᱭᱟ, ᱱᱚᱣᱟ ᱠᱚ ᱟᱛᱮᱫ ᱢᱤᱫᱴᱟᱝ ᱟᱡ ᱚᱞᱨᱮᱰᱤ ᱜᱮ ᱟᱡ ᱞᱤᱜᱮᱞ ᱯᱚᱭᱮᱱᱴ ᱛᱮ ᱵᱟᱝᱢᱟ ᱛᱷᱟᱱᱟ ᱨᱮ ᱥᱮ ᱠᱳᱨᱴ ᱨᱮ ᱟᱡ ᱮ ᱡᱟᱱᱟᱣ ᱞᱮᱫ ᱛᱮ ᱩᱱᱤ ᱟᱡᱟᱜ ᱠᱟᱛᱷᱟ ᱞᱮᱠᱟ ᱛᱮᱜᱮ ᱱᱤᱛᱚᱜ ᱫᱚ ᱤᱭᱟᱹ ᱨᱮ ᱢᱮᱱᱟᱭᱟ, ᱱᱤᱛᱚᱜ ᱡᱮᱞ ᱠᱷᱟᱱᱟ ᱨᱮ ᱢᱮᱱᱟᱭᱟ ᱯᱨᱚᱵᱤᱨ ᱫᱚ᱾ ᱟᱫᱚ ᱱᱚᱣᱟ ᱛᱤᱱᱟᱹᱜ ᱟᱯᱮ ᱯᱮ ᱵᱟᱰᱟᱭᱟ, ᱛᱤᱱᱟᱹᱜ ᱥᱟᱹᱨᱤᱭᱟ ᱥᱮ ᱚᱠᱟ ᱞᱮᱠᱟ ᱯᱮ ᱵᱟᱰᱟᱭᱟ ᱟᱯᱮᱭᱟᱜ, ᱢᱟᱱᱮ ᱟᱯᱮ ᱢᱟ ᱡᱮᱦᱮᱛᱩ ᱯᱷᱮᱰ ᱠᱷᱚᱱ ᱯᱮ ᱱᱩᱭ ᱯᱮ ᱧᱮᱞ ᱟᱠᱟᱫᱮᱭᱟ, ᱟᱨ ᱱᱚᱣᱟ ᱯᱨᱚᱵᱤᱨᱟᱜ ᱵᱮᱯᱟᱨ ᱛᱮ ᱪᱮᱫ ᱠᱚᱯᱮ ᱵᱟᱰᱟᱭᱟ ᱫᱟᱫᱟ? ᱟᱫᱚ ᱱᱚᱣᱟ ᱫᱚ ᱱᱚᱝᱠᱟ ᱠᱟᱱᱟ, ᱚᱱᱟ ᱫᱚ ᱞᱟᱥᱴ ᱡᱚᱠᱷᱚᱱ ᱟᱫᱚ ᱯᱟᱹᱠᱩᱲᱰᱤᱦᱟᱹ ᱪᱟᱞᱟᱣ ᱮᱱᱟ᱾ ᱦᱮᱸ᱾ ᱯᱟᱹᱠᱩᱲᱰᱤᱦᱟᱹ ᱪᱟᱞᱟᱣ ᱯᱚᱨ, ᱢᱟᱱᱮ, ᱱᱚᱜᱼᱚᱭ ᱠᱤᱪᱷᱩ ᱫᱤᱱ, ᱱᱚᱜᱼᱚᱭ ᱛᱚ ᱯᱨᱟᱭ 70-75 ᱫᱤᱱ ᱯᱨᱚᱵᱤᱨ ᱢᱟᱱᱰᱤ ᱡᱮᱦᱮᱞ ᱨᱮ ᱢᱮᱱᱟᱜ ᱟᱠᱟᱫᱮᱭᱟ᱾ ᱟᱪᱪᱷᱟ᱾ ᱛᱚ ᱚᱱᱟ ᱨᱮᱱᱟᱜ ᱦᱚᱭᱛᱚ, ᱚᱱᱟ ᱢᱚᱴᱟᱢᱩᱴᱤ ᱞᱟᱹᱭ ᱜᱟᱱᱚᱜᱼᱟ, ᱯᱨᱟᱭ ᱦᱚᱭᱛᱚ ᱠᱤᱪᱷᱩ ᱫᱤᱱ ᱞᱟᱦᱟ ᱟᱨᱠᱤ᱾ ᱦᱮᱸ᱾ ᱟᱫᱚ ᱱᱚᱝᱠᱟ, ᱢᱟᱱᱮ, ᱤᱧ ᱴᱷᱮᱱ ᱮ ᱯᱷᱳᱱ ᱞᱟᱜᱼᱟ ᱥᱩᱨᱢᱤᱞᱟ᱾ ᱟᱪᱪᱷᱟ᱾ ᱢᱟᱱᱮ ᱱᱚᱝᱠᱟᱱᱟᱜ ᱜᱟᱞᱢᱟᱨᱟᱣ ᱠᱟᱱᱟ ᱡᱟᱦᱟᱸ ᱫᱚ ᱢᱟᱱᱮ ᱟᱹᱰᱤ ᱠᱷᱟᱨᱟᱯ ᱤᱧ ᱜᱤᱧ ᱵᱩᱡᱷᱟᱹᱣ ᱞᱟᱜᱼᱟ ᱚᱱᱟ ᱫᱚ᱾ ᱟᱪᱪᱷᱟ᱾ ᱠᱷᱟᱨᱟᱯ ᱫᱚ ᱱᱚᱝᱠᱟ ᱠᱟᱱᱟ ᱡᱮ ᱯᱨᱚᱵᱤᱨ ᱢᱟᱱᱰᱤ ᱤᱧ ᱥᱟᱞᱟᱜ ᱡᱟᱛᱮ ᱨᱤᱞᱮᱥᱚᱱ ᱮ ᱫᱚᱦᱚᱭ ᱢᱟ᱾ ᱟᱪᱪᱷᱟ᱾ ᱟᱨ ᱡᱟᱛᱮ ᱤᱧᱮ ᱢᱟᱱᱟᱣᱤᱧ ᱢᱟ, ᱟᱨ ᱠᱤᱪᱷᱩ ᱡᱟᱭᱜᱟᱭ ᱚᱞ ᱟᱹᱧ ᱢᱟ᱾ ᱟᱪᱪᱷᱟ, ᱚᱱᱟ ᱫᱚ ᱥᱩᱨᱢᱤᱞᱟᱜ ᱞᱟᱹᱭ? ᱦᱮᱸ, ᱥᱩᱨᱢᱤᱞᱟᱜ ᱞᱟᱹᱭ᱾ ᱟᱪᱪᱷᱟ᱾ ᱯᱟᱨᱢᱟᱱᱮᱱᱴ ᱡᱟᱭᱜᱟᱭ ᱚᱞ ᱟᱹᱧ ᱢᱟ᱾ ᱟᱨ ᱢᱟᱱᱮ ᱩᱱᱤ ᱡᱟᱦᱟᱸ ᱫᱚ ᱛᱟᱨᱟ ᱪᱟᱸᱫᱽ ᱦᱟᱸᱥᱫᱟ ᱡᱮ ᱞᱮᱠᱟ ᱢᱮᱱᱟᱜ ᱠᱟᱫᱟ, ᱡᱷᱩᱞᱟᱹᱣ ᱠᱟᱱᱟᱭ, ᱵᱷᱚᱨᱚᱱ ᱯᱳᱥᱚᱱ ᱮ ᱮᱢ ᱫᱟ, ᱚᱱᱠᱟ ᱜᱮ ᱡᱟᱛᱮ ᱮᱢ ᱢᱟᱭ᱾ ᱟᱪᱪᱷᱟ᱾ ᱟᱨ ᱡᱮᱦᱮᱛᱩ ᱟᱹᱵᱤᱱ ᱫᱚ ᱱᱚᱣᱟ ᱮᱞᱟᱠᱟ ᱨᱮᱱ ᱦᱚᱲ, ᱡᱷᱚᱛᱚ ᱦᱚᱲ ᱠᱚ ᱢᱟᱱᱟᱣ ᱵᱟᱛᱟᱣ ᱵᱤᱱᱟ, ᱟᱹᱵᱤᱱ ᱡᱟᱦᱟᱸ ᱵᱤᱱ ᱞᱟᱹᱭᱟ ᱚᱱᱟ ᱜᱮ ᱯᱟᱵᱽᱞᱤᱠ ᱠᱚ ᱟᱸᱡᱚᱢᱟ᱾ ᱟᱪᱪᱷᱟ᱾ ᱛᱟᱦᱞᱮ ᱱᱚᱣᱟ ᱟᱹᱵᱤᱱ ᱠᱚᱨᱟᱣ ᱞᱟᱜᱟᱣ ᱵᱤᱱᱟ, ᱟᱨ ᱵᱟᱝᱠᱷᱟᱱ ᱠᱤᱱᱛᱩ ᱩᱱᱤ ᱯᱨᱚᱵᱤᱨ ᱢᱟᱱᱰᱤ ᱫᱚ ᱨᱮᱯ ᱠᱮᱥ ᱤᱧ ᱮᱢᱟᱭᱟ᱾ ᱟᱪᱪᱷᱟ, ᱚᱱᱟ ᱫᱚ ᱱᱚᱣᱟ ᱚᱠᱟ, ᱚᱱᱟ ᱩᱱᱤ ᱡᱤᱦᱚᱞ ᱢᱟᱲᱟᱝ ᱮ ᱞᱟᱹᱭ ᱠᱮᱫᱟ ᱥᱮ ᱩᱱᱤ ᱚᱱᱟ ᱛᱟᱭᱱᱚᱢ ᱮ ᱞᱟᱹᱭ ᱮᱫᱟ? ᱢᱟᱱᱮ ᱚᱱᱟ ᱡᱤᱦᱚᱞ ᱢᱟᱲᱟᱝ, ᱡᱤᱦᱚᱞ ᱢᱟᱲᱟᱝ, ᱚᱱᱟ ᱫᱚ ᱟᱹᱣᱨᱤ ᱠᱮᱥ ᱦᱩᱭᱩᱜᱼᱟ ᱚᱱᱟ ᱞᱟᱦᱟᱨᱮ᱾ ᱟᱪᱪᱷᱟ, ᱟᱪᱪᱷᱟ, ᱟᱪᱪᱷᱟ᱾ ᱱᱚᱜᱼᱚ ᱱᱚᱝᱠᱟᱱᱟᱜ ᱯᱚᱨᱤᱥᱛᱷᱤᱛᱤ ᱠᱟᱱᱟ᱾ ᱟᱫᱚ ᱤᱧ ᱫᱚ ᱱᱚᱣᱟ ᱫᱚ ᱪᱤᱠᱟᱹᱛᱤᱧ ᱢᱟᱱᱟᱣᱟ? ᱟᱪᱪᱷᱟ᱾ ᱥᱚᱢᱵᱷᱚᱵ ᱦᱚᱸ ᱵᱟᱝ ᱠᱟᱱᱟ᱾ ᱟᱫᱚ ᱚᱠᱚᱭ ᱥᱟᱞᱟᱜ ᱨᱤᱞᱮᱥᱚᱱ ᱮᱢ ᱫᱚᱦᱚᱭᱟ ᱵᱟᱢ ᱫᱚᱦᱚᱭᱟ, ᱚᱱᱟ ᱫᱚ ᱟᱢᱟᱜ ᱵᱮᱯᱟᱨ ᱠᱟᱱᱟ᱾ ᱟᱪᱪᱷᱟ᱾ ᱦᱮᱸ ᱵᱟᱝ? ᱟᱫᱚ ᱟᱞᱮ ᱫᱚ ᱢᱤᱫᱴᱟᱝ ᱠᱚᱲᱟ ᱜᱤᱫᱽᱨᱟᱹ ᱜᱚᱲᱚ ᱜᱚᱯᱚᱲᱚ ᱞᱮ, ᱢᱟᱱᱮ ᱫᱟᱭᱤᱛᱛᱚ ᱢᱤᱫᱴᱟᱝ ᱜᱚᱲᱚ ᱜᱚᱯᱚᱲᱚ ᱦᱟᱛᱟᱣ ᱞᱮ ᱢᱮᱱ ᱠᱟᱫ ᱢᱮᱭᱟ, ᱥᱮ ᱩᱱᱤ ᱦᱚᱸ ᱠᱚᱲᱟ ᱜᱤᱫᱽᱨᱟᱹ ᱞᱮ ᱢᱮᱱ ᱠᱟᱣᱫᱮᱭᱟ, ᱜᱚᱲᱚ ᱟᱭ ᱢᱮ, ᱡᱟᱠ ᱫᱩᱨᱚᱵᱚᱥᱛᱷᱟ ᱨᱮ ᱢᱮᱱᱟᱜ ᱟᱠᱟᱫᱮᱭᱟ᱾ ᱢᱮᱱᱠᱷᱟᱱ ᱱᱚᱣᱟ ᱫᱚ ᱟᱢ ᱫᱚ ᱱᱚᱝᱠᱟ, ᱟᱢ ᱫᱚ ᱡᱤᱣᱤ ᱡᱟᱹᱛᱤ ᱨᱮᱱᱟᱜ ᱜᱚᱲᱚ ᱜᱚᱯᱚᱲᱚᱢ ᱦᱟᱛᱟᱣ ᱢᱮ, ᱦᱮᱸ, ᱟᱨ ᱥᱮ ᱡᱟᱦᱟᱱᱟᱜ ᱢᱤᱫᱴᱟᱝ ᱡᱚᱢ ᱧᱩ ᱥᱮ ᱯᱚᱨᱤᱥᱮᱵᱟ ᱨᱮᱱᱟᱜ ᱜᱚᱲᱚ ᱜᱚᱯᱚᱲᱚ ᱦᱟᱛᱟᱣ ᱢᱮ᱾ ᱢᱮᱱᱠᱷᱟᱱ ᱱᱚᱣᱟ ᱫᱚ ᱟᱹᱰᱤ ᱚᱥᱞᱤᱞ ᱵᱷᱟᱥᱟᱢ ᱢᱮᱱ ᱫᱟᱲᱮᱭᱟᱜᱼᱟ, ᱵᱟᱠᱷᱟᱱ ᱵᱟᱹᱲᱤᱡ ᱵᱷᱟᱥᱟᱢ ᱢᱮᱱ ᱫᱟᱲᱮᱭᱟᱜᱼᱟ, ᱢᱮᱱᱠᱷᱟᱱ ᱦᱟᱛᱟᱣ ᱠᱟᱫᱟ᱾ ᱟᱨ ᱚᱱᱟ ᱠᱟᱛᱷᱟ ᱞᱟᱹᱭ ᱛᱟᱢ 7 ᱵᱚᱪᱷᱚᱨ ᱥᱚᱢᱚᱭ ᱞᱟᱜᱟᱣᱟᱫ ᱢᱮᱭᱟ᱾ ᱟᱪᱪᱷᱟ᱾ 5 ᱵᱚᱪᱷᱚᱨ ᱡᱩᱫᱤ ᱯᱨᱚᱵᱤᱨ ᱢᱟᱱᱰᱤ ᱡᱩᱫᱤ 5 ᱵᱚᱪᱷᱚᱨ ᱡᱩᱫᱤ ᱚᱛᱛᱟᱪᱟᱨ ᱟᱠᱟᱫᱟᱭ, ᱛᱟᱦᱞᱮ 5 ᱵᱚᱪᱷᱚᱨ ᱯᱚᱨᱮ ᱪᱤᱠᱟᱹᱛᱮ ᱯᱨᱚᱵᱤᱨ ᱢᱟᱱᱰᱤ ᱴᱷᱮᱱ ᱮᱢ ᱪᱟᱞᱟᱣᱱᱟ ᱟᱢ? ᱪᱟᱞᱟᱣᱱᱟᱢ᱾ ᱟᱨ ᱚᱸᱰᱮ 2 ᱥᱮᱨᱢᱟ ᱛᱟᱦᱮᱸ ᱠᱟᱛᱮ ᱪᱤᱠᱟᱹᱛᱮ 7 ᱵᱚᱪᱷᱚᱨ ᱯᱚᱨᱮᱢ ᱚᱵᱷᱤᱡᱳᱜᱽ ᱫᱟ? ᱛᱟᱦᱞᱮ ᱟᱫᱚ ᱱᱚᱰᱮ ᱥᱟᱵ ᱠᱟᱜ ᱢᱮ ᱩᱱᱟᱹᱜ ᱜᱚᱴᱟᱝ ᱥᱩᱥᱟᱹᱨᱤᱭᱟᱹ ᱛᱟᱦᱮᱸ ᱠᱟᱱᱟ, ᱚᱠᱚᱭ ᱴᱷᱮᱱ ᱪᱮᱫᱟᱜ ᱵᱟᱢ ᱞᱟᱹᱭ ᱠᱟᱫᱟ ᱟᱢ? ᱯᱚᱧᱪᱟᱭᱮᱛ ᱨᱮᱱ ᱦᱚᱲ ᱠᱚ ᱛᱟᱦᱮᱸ ᱠᱟᱱᱟ, ᱛᱷᱟᱱᱟ ᱥᱩᱨ ᱨᱮ ᱛᱟᱦᱮᱸ ᱠᱟᱱᱟ, ᱪᱮᱫᱟᱜ ᱟᱢ ᱮᱱᱮ ᱵᱟᱢ ᱞᱟᱹᱭ ᱠᱟᱫᱟ? ᱟᱪᱪᱷᱟ᱾ ᱛᱚ ᱚᱱᱠᱟ ᱟᱞᱮᱭᱟᱜ ᱫᱚ ᱠᱩᱠᱞᱤ ᱠᱟᱱᱟ᱾ ᱫᱮᱠᱷᱚ, ᱱᱚᱣᱟ ᱫᱚ ᱠᱤᱱᱛᱩ ᱟᱢᱟᱜ ᱵᱮᱠᱛᱤᱜᱚᱛᱚ ᱵᱤᱥᱚᱭ ᱠᱟᱱᱟ, ᱱᱚᱣᱟ ᱵᱤᱥᱚᱭ ᱨᱮᱫᱚ ᱟᱞᱮ ᱫᱚ ᱱᱟᱠ ᱵᱟᱞᱮ ᱜᱚᱞᱟᱣᱟ᱾ ᱴᱷᱤᱠ᱾ ᱟᱢ ᱚᱠᱚᱭ ᱡᱟᱭᱜᱟᱭ ᱚᱞ ᱟᱢᱟ ᱥᱮ ᱵᱟᱭ ᱚᱞ ᱟᱢᱟ, ᱟᱨ ᱟᱞᱮ ᱵᱟᱝ ᱞᱟᱹᱭ ᱠᱟᱛᱮᱢ ᱪᱟᱞᱟᱣᱱᱟ ᱚᱸᱰᱮ, ᱟᱨ ᱱᱤᱛᱚᱜ ᱚᱠᱚᱭ ᱫᱚᱦᱚ ᱢᱮᱭᱟ ᱵᱟᱭ ᱫᱚᱦᱚ ᱢᱮᱭᱟ, ᱚᱱᱟ ᱫᱚ ᱦᱩᱭᱩᱜ ᱠᱟᱱᱟ ᱠᱩᱥᱤ ᱠᱩᱯᱩᱥᱤ ᱨᱮᱱᱟᱜ ᱵᱮᱯᱟᱨ ᱠᱟᱱᱟ, ᱨᱤᱞᱮᱥᱚᱱᱥᱤᱯ ᱨᱮᱱᱟᱜ ᱵᱮᱯᱟᱨ ᱠᱟᱱᱟ᱾ ᱱᱚᱣᱟ ᱵᱤᱥᱚᱭ ᱨᱮᱫᱚ ᱟᱞᱮ ᱫᱚ ᱵᱟᱞᱮ ᱤᱱᱴᱟᱨᱯᱷᱮᱭᱟᱨᱟ ᱮᱵᱚᱝ ᱱᱚᱣᱟ ᱵᱤᱥᱚᱭ ᱨᱮᱫᱚ ᱱᱟᱠ ᱵᱟᱞᱮ ᱜᱚᱞᱟᱣᱟ ᱟᱞᱮ ᱫᱚ᱾ ᱱᱚᱜᱼᱚ ᱱᱚᱝᱠᱟᱱᱟᱜ ᱥᱚᱢᱚᱥᱥᱟ ᱠᱟᱱᱟ᱾ ᱟᱫᱚ ᱚᱱᱟ ᱠᱟᱨᱚᱱ ᱛᱮ ᱟᱫᱚ ᱱᱮ ᱦᱚᱲ ᱪᱮᱛᱟᱱ ᱨᱮᱦᱚᱸ ᱫᱚᱢᱮ ᱨᱟᱹᱜᱤ ᱛᱟᱭ, ᱟᱞᱮ ᱡᱚᱛᱚ ᱜᱩᱞᱳ ᱥᱩᱥᱟᱹᱨᱤᱭᱟᱹ ᱪᱮᱛᱟᱱ ᱨᱮ ᱨᱟᱹᱜᱤ ᱛᱟᱭ᱾ ᱟᱪᱪᱷᱟ, ᱟᱪᱪᱷᱟ᱾ ᱢᱟᱱᱮ ᱱᱚᱣᱟ ᱮᱞᱟᱠᱟ ᱨᱮ ᱡᱚᱛᱚ ᱡᱟᱭᱜᱟ ᱨᱮ ᱢᱤᱴᱤᱝ ᱮᱫᱟᱭ, ᱜᱟᱞᱢᱟᱨᱟᱣ ᱮᱫᱟ, ᱦᱟᱱᱟ ᱱᱤᱭᱟᱹ ᱚᱞᱚᱜ ᱯᱟᱲᱦᱟᱜ ᱧᱩᱛᱩᱢ ᱛᱮ, ᱥᱩᱥᱟᱹᱨᱤᱭᱟᱹ ᱧᱩᱛᱩᱢ ᱛᱮ, ᱜᱩᱨᱩ ᱜᱚᱢᱠᱮ ᱧᱩᱛᱩᱢ ᱛᱮ ᱜᱟᱞᱢᱟᱨᱟᱣ, ᱦᱚᱦᱚ ᱟᱠᱚ ᱠᱟᱱᱟ, ᱪᱤᱴᱷᱤ ᱟᱠᱚ ᱠᱟᱱᱟ, ᱟᱨ ᱟᱞᱮᱭᱟᱜ ᱜᱩᱥᱴᱤ ᱩᱫᱽᱫᱷᱟᱹᱨ ᱮᱫᱟ ᱯᱩᱨᱟᱹ᱾ ᱟᱪᱪᱷᱟ᱾ ᱚᱱᱠᱟ ᱛᱚᱵᱩ ᱟᱞᱮ ᱫᱚ ᱢᱮᱫ ᱢᱚᱪᱟ ᱵᱟᱞᱮ ᱠᱷᱩᱞᱟᱹᱣ ᱠᱟᱫᱟ, ᱪᱮᱫ ᱦᱚᱸ ᱵᱟᱞᱮ ᱤᱱᱴᱟᱨᱯᱷᱮᱭᱟᱨ ᱮᱫᱟ᱾ ᱡᱟᱦᱟᱸ ᱠᱮᱥ ᱮᱢ ᱠᱚᱨᱟᱣ ᱠᱟᱫᱟ, ᱠᱚᱨᱟᱣ ᱠᱟᱫᱟᱢ᱾ ᱥᱚᱨᱠᱟᱨᱤ ᱡᱟᱦᱟᱸ ᱟᱹᱭᱤᱱ ᱠᱟᱱᱟ, ᱚᱱᱟ ᱟᱹᱭᱤᱱ ᱞᱮᱠᱟᱛᱮ ᱪᱟᱞᱟᱜᱼᱟ᱾ ᱱᱤᱛᱚᱜ ᱦᱟᱹᱵᱤᱡ ᱛᱮ ᱩᱱᱤ ᱱᱚᱣᱟ ᱮᱞᱟᱠᱟ ᱨᱮᱱ ᱡᱚᱱᱚᱜᱚᱱ ᱥᱮ ᱯᱟᱹᱠᱩᱲᱰᱤᱦᱟᱹ, ᱥᱟᱢᱯᱩᱨ, ᱠᱟᱥᱤᱵᱩᱱᱤ ᱟᱨᱦᱚᱸ ᱵᱤᱵᱷᱤᱱᱱᱚ ᱡᱟᱭᱜᱟ ᱢᱟᱫᱽᱫᱷᱚᱢ ᱛᱮ ᱡᱟᱦᱟᱸ ᱧᱮᱞᱚᱜ ᱠᱟᱱᱟ, ᱯᱨᱟᱭ 7ᱴᱤ ᱞᱮᱠᱟ ᱠᱮᱥ ᱮ ᱯᱷᱟᱭᱤᱞ ᱠᱟᱫᱟ ᱱᱤᱛᱚᱜ᱾ ᱟᱪᱪᱷᱟ᱾ 7ᱴᱤ ᱞᱮᱠᱟ ᱠᱮᱥ ᱮ ᱯᱷᱟᱭᱤᱞ ᱠᱟᱫᱟ᱾ ᱢᱤᱫᱴᱟᱝ ᱚᱠᱟᱴᱟᱜ ᱠᱮᱥ ᱨᱮᱦᱚᱸ ᱩᱱᱤ ᱠᱷᱟᱱ ᱟᱯᱟᱛᱚᱛᱚ ᱡᱤᱛᱟᱹᱣ ᱵᱟᱹᱱᱩᱭᱟ᱾ ᱱᱮ ᱦᱚᱲᱟᱜ ᱯᱚᱨᱟᱢᱚᱨᱥᱚ ᱛᱮ ᱡᱟᱦᱟᱸ ᱫᱚ ᱟᱞᱮ ᱠᱚᱣᱟᱜ ᱯᱚᱨᱟᱢᱚᱨᱥᱚ ᱛᱮ ᱡᱟᱦᱟᱸ ᱫᱚ ᱵᱷᱚᱨᱚᱱ ᱯᱳᱥᱚᱱ ᱨᱮᱱᱟᱜ ᱠᱮᱥ ᱨᱮ ᱠᱚᱨᱟᱣ ᱦᱚᱪᱚ ᱞᱮᱫᱟ, ᱤᱱᱟᱹ ᱴᱩᱠᱩᱱ ᱡᱟᱭ ᱡᱤᱛᱟᱹᱣ ᱟᱠᱟᱱ᱾ ᱟᱪᱪᱷᱟ᱾ ᱤᱱᱠᱟᱹ ᱞᱮᱠᱟᱱᱟᱜ ᱵᱮᱯᱟᱨ ᱠᱟᱱᱟ᱾ ᱟᱫᱚ ᱩᱱᱤ ᱫᱚ ᱪᱮᱫ ᱞᱮᱠᱟ ᱠᱟᱛᱮ ᱟᱫᱚ ᱩᱱᱤ ᱫᱚᱢ ᱜᱚᱲᱚᱣᱟᱭᱟ ᱢᱟ? ᱟᱪᱪᱷᱟ, ᱱᱤᱛᱚᱜ ᱫᱚ ᱛᱟᱦᱚᱞᱮ ᱚᱱᱟ ᱡᱟᱦᱟᱸ ᱯᱨᱚᱵᱤᱨ ᱢᱟᱱᱰᱤᱭᱟᱜ ᱡᱟᱦᱟᱸ ᱠᱟᱛᱷᱟ, ᱢᱟᱱᱮ ᱡᱟᱦᱟᱸ ᱡᱤᱦᱚᱞ ᱨᱮ ᱢᱮᱱᱟᱭᱟ, ᱚᱱᱟ ᱫᱚ ᱮᱠᱟᱞ ᱮᱠᱫᱚᱢ ᱥᱟᱹᱨᱤ ᱠᱟᱱᱟ? ᱦᱮᱸ, ᱥᱟᱹᱨᱤ ᱠᱟᱱᱟ᱾ ᱟᱨ ᱢᱤᱫᱴᱟᱝ ᱡᱤᱱᱤᱥ ᱞᱟᱹᱭᱟ, ᱩᱱᱤ ᱯᱨᱚᱵᱤᱨ ᱢᱟᱱᱰᱤ ᱜᱮ ᱡᱚᱠᱷᱚᱱ ᱜᱤᱫᱽᱨᱟᱹᱭ ᱦᱩᱭᱱᱟ, ᱢᱤᱫ ᱪᱟᱸᱫᱚ ᱫᱤᱱ ᱞᱮᱠᱟ ᱵᱟᱸᱠᱩᱲᱟ ᱨᱮ ᱛᱟᱦᱮᱸ ᱠᱟᱱᱟ, ᱥᱤᱧ ᱧᱤᱫᱟᱹ ᱵᱮᱸᱜᱮᱫ ᱠᱟᱛᱮ ᱩᱱᱤ ᱜᱚᱜᱚ ᱦᱚᱲᱮ ᱵᱟᱧᱪᱟᱣ ᱟᱹᱜᱩ ᱞᱮᱫᱮᱭᱟ᱾ ᱟᱞᱮ ᱯᱚᱨᱤᱥᱠᱟᱨ ᱞᱮ ᱢᱮᱛᱟ ᱫᱮᱭᱟ, "ᱧᱮᱞ ᱢᱮ, ᱟᱢ ᱫᱚ ᱛᱟᱦᱮᱱ ᱞᱟᱜᱟᱣ ᱟᱢᱟ, ᱟᱞᱮ ᱴᱟᱠᱟ ᱯᱚᱭᱥᱟ ᱡᱟ ᱞᱟᱜᱟᱜᱼᱟ ᱟᱞᱮ ᱞᱮ ᱮᱢᱟᱢᱟ᱾" ᱟᱪᱪᱷᱟ᱾ ᱟᱫᱚ ᱚᱱᱠᱟ ᱠᱟᱛᱮ ᱩᱱᱤ ᱵᱟᱧᱪᱟᱣ ᱟᱹᱜᱩ ᱠᱮᱫᱮᱭᱟ᱾ ᱩᱱᱤᱭᱟᱜ ᱠᱤᱪᱨᱤᱡ ᱠᱷᱟᱹᱰᱩᱣᱟᱹ ᱱᱚᱝᱨᱟ ᱢᱚᱝᱨᱟ ᱡᱟᱛᱚ ᱜᱩᱞᱳ ᱜᱤᱫᱽᱨᱟᱹ ᱮᱸᱜᱟᱛ ᱦᱩᱭ ᱞᱮᱱᱠᱷᱟᱱ ᱡᱟ ᱦᱚᱭ, ᱩᱱᱤ ᱦᱮᱡ ᱠᱟᱛᱮ ᱮᱠᱫᱚᱢ ᱵᱷᱳᱨ ᱵᱷᱳᱨ ᱛᱮ ᱦᱤᱡᱩᱜ ᱟᱭ, ᱦᱮᱡ ᱠᱟᱛᱮ ᱚᱱᱟ ᱠᱤᱪᱨᱤᱡ ᱠᱷᱟᱹᱰᱩᱣᱟᱹ ᱠᱚ ᱯᱚᱨᱤᱥᱠᱟᱨ ᱛᱟᱭᱟ᱾ ᱫᱤᱠᱩ ᱡᱟᱛᱮ ᱠᱚ ᱟᱞᱚ ᱠᱚ ᱧᱮᱞᱮ ᱢᱟ᱾ ᱟᱪᱪᱷᱟ᱾ ᱞᱟᱡᱟ ᱯᱟᱲᱟ ᱠᱮᱥ᱾ ᱛᱚ ᱢᱟᱱᱮ ᱱᱩᱱᱟᱹᱜ ᱯᱚᱨᱤᱥᱮᱵᱟ ᱠᱟᱫᱮᱭᱟ᱾ ᱯᱨᱚᱵᱤᱨ ᱢᱟᱱᱰᱤ ᱱᱩᱱᱟᱹᱜ ᱯᱚᱨᱤᱥᱮᱵᱟᱭ ᱮᱢ ᱠᱟᱫᱟ᱾ ᱦᱮᱸ᱾ ᱩᱱᱤ ᱢᱟᱱᱮ ᱥᱚᱨᱢᱤᱞᱟ, ᱢᱟᱱᱮ ᱡᱚᱠᱷᱚᱱ ᱜᱤᱫᱽᱨᱟᱹ ᱮᱸᱜᱟᱛ ᱮᱱᱟᱭ᱾ ᱦᱮᱸ, ᱦᱮᱸ, ᱦᱮᱸ᱾ ᱢᱮᱱᱠᱷᱟᱱ ᱚᱱᱟ ᱯᱚᱨᱮ ᱥᱚᱨᱢᱤᱞᱟ ᱪᱤᱠᱟᱹᱛᱮ ᱢᱟᱱᱮ ᱱᱩᱭ, ᱢᱟᱱᱮ ᱟᱡ ᱮ ᱫᱳᱥᱤ ᱠᱟᱱᱟ, ᱚᱱᱟᱴᱟᱜ ᱟᱯᱮ ᱛᱤᱱᱟᱹᱜ ᱜᱟᱱ ᱯᱮ ᱵᱟᱰᱟᱭᱟ ᱟᱨᱠᱤ ᱱᱚᱣᱟ? ᱟᱫᱚ ᱟᱞᱮ ᱫᱚ ᱱᱚᱣᱟ ᱫᱚ ᱵᱟᱞᱮ ᱵᱟᱲᱟᱭᱟ, ᱛᱟᱭ ᱫᱚ ᱡᱚᱠᱷᱚᱱ ᱚᱵᱷᱤᱡᱳᱜᱽ ᱫᱚ ᱛᱚᱠᱷᱚᱱ ᱞᱮ ᱵᱩᱡᱽ ᱫᱟ, 7 ᱵᱚᱪᱷᱚᱨ ᱯᱚᱨᱮ ᱛᱚ᱾ ᱟᱪᱪᱷᱟ, ᱟᱪᱪᱷᱟ᱾ ᱠᱮᱥᱴᱟ ᱫᱚ ᱱᱚᱣᱟ ᱠᱟᱱᱟ᱾ ᱟᱫᱚ ᱟᱞᱮ ᱫᱚ ᱩᱱ ᱫᱚ ᱜᱤᱫᱽᱨᱟᱹᱭ ᱢᱟᱨᱟᱝ ᱠᱟᱱᱟ᱾ ᱦᱮᱸ, ᱩᱱ ᱫᱚ ᱜᱤᱫᱽᱨᱟᱹᱭ ᱢᱟᱨᱟᱝ ᱠᱟᱱᱟ, ᱦᱟᱨᱟ ᱟᱠᱟᱱᱟᱭ᱾ ᱟᱪᱪᱷᱟ, ᱟᱪᱪᱷᱟ᱾ ᱱᱤᱝᱠᱟᱹᱱᱟᱜ ᱯᱚᱨᱤᱥᱛᱷᱤᱛᱤ ᱠᱟᱱᱟ᱾ ᱟᱨ ᱡᱟᱦᱟᱸᱭ ᱩᱱᱤ ᱵᱳᱭᱫᱚᱱᱟᱛᱷ ᱢᱟᱱᱰᱤ, ᱩᱱᱤ ᱦᱮᱢ ᱠᱟᱛᱮ ᱥᱮ ᱦᱚᱵᱚᱨ ᱠᱟᱛᱮ ᱥᱮ ᱜᱷᱚᱲᱟ ᱠᱟᱛᱮ ᱟᱹᱜᱩ ᱠᱮᱫᱮᱭᱟ, ᱱᱤᱛᱚᱜ ᱫᱚ ᱩᱱᱤ ᱦᱚᱸᱭ ᱠᱮᱥ ᱠᱟᱣᱫᱮᱭᱟ, ᱵᱟᱝᱢᱟ ᱱᱟᱦᱟᱪᱟᱨᱮ ᱠᱟᱱᱟ᱾ ᱩᱱᱤᱭ ᱠᱮᱥ ᱠᱟᱣᱫᱮᱭᱟ, ᱟᱡ ᱨᱮᱱ ᱵᱳᱭᱫᱚᱱᱟᱛᱷ ᱨᱤᱱᱤᱡ ᱮ ᱠᱮᱥ ᱠᱟᱣᱫᱮᱭᱟ, ᱯᱨᱚᱵᱤᱨ ᱵᱚᱠᱚᱛ ᱛᱮᱫ ᱦᱚᱸᱭ ᱠᱮᱥ ᱠᱟᱣᱫᱮᱭᱟ᱾ ᱟᱪᱪᱷᱟ, ᱱᱚᱰᱮ ᱱᱩᱭ ᱱᱩᱱᱟᱹᱜ ᱜᱟᱱ ᱢᱟᱱᱮ ᱡᱟᱦᱟᱸᱭ ᱠᱚᱠᱚ ᱚᱣᱟᱨ ᱫᱩᱜ ᱠᱟᱫᱮᱭᱟ ᱱᱚᱰᱮ ᱠᱷᱚᱱ, ᱟᱡᱟᱜ ᱯᱚᱨᱤᱥᱛᱷᱤᱛᱤ, ᱟᱡᱟᱜ ᱛᱮᱦᱮᱧ ᱵᱷᱚᱨᱚᱱ ᱯᱳᱥᱚᱱ ᱦᱚᱸᱠᱚ ᱮᱢ ᱦᱚᱪᱚ ᱠᱟᱫᱮᱭᱟ, ᱱᱩᱠᱩᱣᱟᱜ ᱢᱤᱫᱴᱟᱝ ᱦᱚᱲ ᱟᱫ ᱞᱮᱠᱟ ᱢᱤᱫᱴᱟᱝ ᱠᱩᱲᱤ ᱜᱤᱫᱽᱨᱟᱹ ᱦᱮᱡ ᱞᱮᱱᱟ, ᱟᱯᱮ ᱱᱚᱰᱮ ᱯᱮ ᱴᱷᱟᱶ ᱯᱮ ᱮᱢ ᱠᱟᱫᱮᱭᱟ, ᱡᱟᱭᱜᱟ ᱯᱮ ᱮᱢ ᱠᱟᱫᱮᱭᱟ, ᱚᱱᱟ ᱢᱚᱫᱽᱫᱷᱮ ᱨᱮᱜᱮ ᱢᱤᱫᱴᱟᱝ ᱠᱚᱲᱟ ᱜᱤᱫᱽᱨᱟᱹ ᱛᱮᱦᱮᱧ ᱢᱤᱫᱴᱟᱝ ᱠᱩᱲᱤ ᱜᱤᱫᱽᱨᱟᱹ ᱫᱩᱠ ᱧᱮᱞ ᱠᱟᱛᱮ ᱱᱚᱰᱮ ᱟᱡ ᱥᱩᱨ ᱨᱮ ᱛᱟᱦᱮᱸ ᱠᱟᱱᱟᱭ᱾ ᱟᱡᱤᱡ ᱦᱚᱲ ᱞᱮᱠᱟᱜᱮ ᱡᱟᱹᱱᱤᱡ ᱠᱷᱟᱱ ᱫᱚ ᱜᱮᱸᱫᱟᱜ ᱠᱷᱟᱹᱰᱩᱣᱟᱹᱜ ᱠᱚᱦᱚᱸ ᱠᱚ ᱪᱟᱞᱟᱣ ᱠᱟᱛᱮ ᱧᱮᱞ ᱠᱟᱫᱟ, ᱡᱟᱦᱟᱸ ᱟᱯᱮᱭᱟᱜ ᱠᱟᱛᱷᱟ ᱞᱮᱠᱟᱛᱮ ᱵᱩᱡᱷᱟᱹᱜ ᱠᱟᱱᱟ᱾ ᱛᱟᱦᱞᱮ ᱛᱮᱦᱮᱧ ᱱᱚᱜᱼᱚᱭ ᱡᱮ ᱱᱩᱱ ᱢᱟᱨᱟᱝ ᱩᱱᱤ ᱱᱚᱰᱮ ᱟᱨᱚ ᱩᱱᱤ ᱜᱮ ᱟᱨᱚᱭ ᱠᱮᱥ ᱟᱭ ᱠᱟᱱᱟ, ᱱᱚᱜᱼᱚ ᱱᱟ ᱚᱠᱟ ᱢᱮᱫ ᱛᱮ ᱟᱯᱮ ᱯᱮ ᱧᱮᱞ ᱮᱫᱟ ᱟᱨᱠᱤ? ᱱᱚᱣᱟ ᱫᱚ ᱟᱞᱮ ᱫᱚ ᱵᱷᱟᱞᱮ ᱢᱮᱫ ᱛᱮᱫᱚ ᱵᱟᱞᱮ ᱧᱮᱞ ᱮᱫᱟ, ᱮᱠᱫᱚᱢ ᱵᱟᱝ᱾ ᱢᱮᱱᱠᱷᱟᱱ ᱟᱞᱮᱭᱟᱜ ᱫᱚ ᱵᱮᱠᱛᱤᱜᱚᱛᱚ ᱫᱚ ᱩᱱᱤ ᱪᱮᱛᱟᱱ ᱨᱮ ᱨᱟᱹᱜᱤ ᱨᱚᱥ ᱫᱚ ᱵᱟᱹᱱᱩᱜᱼᱟ, ᱢᱮᱱᱠᱷᱟᱱ ᱱᱚᱣᱟ ᱡᱟᱦᱟᱸᱭ ᱠᱚᱨᱟᱣ ᱠᱟᱫᱟ, ᱚᱱᱟ ᱫᱚ ᱵᱷᱟᱜᱮ ᱢᱮᱫ ᱛᱮᱫᱚ ᱵᱟᱞᱮ ᱧᱮᱞ ᱮᱫᱟ᱾ ᱠᱤᱱᱛᱩ ᱢᱤᱫᱴᱟᱝ ᱩᱱᱤ ᱫᱳᱥ ᱠᱟᱫᱟᱭ, ᱩᱱᱤ ᱵᱷᱩᱞ ᱠᱟᱫᱟᱭ, ᱢᱮᱱᱠᱷᱟᱱ ᱟᱞᱮᱭᱟᱜ ᱢᱟᱱᱚᱵᱤᱠ ᱪᱤᱱᱛᱟᱹ ᱵᱷᱟᱵᱽᱱᱟ ᱛᱮ ᱫᱚ, ᱢᱟᱱᱮ ᱟᱹᱰᱤ ᱢᱟᱱᱚᱵᱤᱠ ᱪᱤᱱᱛᱟᱹ ᱛᱮᱞᱮ ᱧᱮᱞ ᱮᱫᱟ, ᱪᱤᱠᱟᱹᱭᱟᱢ ᱱᱩᱭ ᱫᱚ, ᱚᱠᱟ ᱞᱮᱠᱟᱭᱮᱭᱟᱢ ᱱᱩᱭ ᱫᱚ? ᱟᱪᱪᱷᱟ᱾ ᱢᱮᱱᱠᱷᱟᱱ ᱟᱞᱮ ᱪᱮᱛᱟᱱ ᱨᱮ ᱡᱟᱦᱟᱸ ᱠᱤᱪᱷᱩ ᱚᱱᱟ ᱠᱟᱨᱵᱟᱭᱮ ᱠᱚᱨᱟᱣ ᱠᱟᱫᱟ, ᱡᱟᱦᱟᱸᱭ ᱞᱟᱹᱭ ᱵᱟᱲᱟᱭᱮᱫᱟ, ᱟᱹᱰᱤ ᱠᱷᱟᱨᱟᱯ ᱵᱩᱡᱷᱟᱹᱜ ᱠᱟᱱᱟ᱾ ᱟᱨ ᱢᱤᱫᱴᱟᱝ ᱠᱩᱠᱞᱤ ᱫᱟᱫᱟ, ᱡᱮ ᱱᱚᱜᱼᱚᱭ ᱛᱮᱦᱮᱧ ᱢᱤᱫᱴᱟᱝ ᱠᱩᱲᱤ ᱜᱤᱫᱽᱨᱟᱹᱣᱟᱜ ᱦᱚᱨ ᱰᱟᱦᱟᱨ ᱠᱷᱚᱱ ᱫᱩᱠ ᱧᱮᱞ ᱠᱟᱛᱮᱫ ᱛᱮᱦᱮᱧ ᱵᱷᱟᱲᱟ ᱚᱲᱟᱜ ᱨᱮ ᱫᱚᱦᱚ ᱦᱳᱠ, ᱚᱲᱟᱜ ᱨᱮ ᱫᱚᱦᱚ ᱦᱳᱠ, ᱟᱹᱜᱩ ᱦᱳᱠ, ᱛᱮᱦᱮᱧ ᱩᱱᱤ ᱧᱮᱞ ᱦᱳᱠ, ᱱᱚᱝᱠᱟᱱᱟᱜ ᱱᱚᱜᱼᱚᱭ ᱛᱮᱦᱮᱧ ᱠᱤᱪᱷᱩ ᱦᱚᱲ ᱧᱮᱞᱮᱫ ᱠᱚᱣᱟ᱾ ᱟᱨ ᱛᱮᱦᱮᱧ ᱩᱱᱠᱩ ᱪᱮᱛᱟᱱ ᱨᱮ, ᱱᱩᱠᱩ ᱥᱩᱥᱟᱹᱨᱤᱭᱟᱹ ᱪᱮᱛᱟᱱ ᱨᱮ ᱡᱩᱫᱤ ᱱᱚᱝᱠᱟᱱᱟᱜ ᱢᱤᱫᱴᱮᱱ ᱠᱟᱹᱢᱤ, ᱩᱱᱠᱩ ᱜᱮ ᱟᱨᱚ ᱩᱱᱠᱩ ᱪᱮᱛᱟᱱ ᱨᱮ ᱠᱮᱥᱚᱜᱼᱟ, ᱟᱨ ᱛᱟᱦᱞᱮ ᱱᱚᱰᱮ ᱱᱚᱣᱟ ᱥᱚᱝᱜᱚᱴᱷᱚᱱ ᱠᱷᱚᱱ ᱟᱯᱮ ᱚᱠᱟ ᱞᱮᱠᱟ, ᱢᱟᱱᱮ, ᱩᱭᱦᱟᱹᱨ ᱪᱤᱱᱛᱟᱹ ᱵᱷᱟᱵᱽᱱᱟ, ᱱᱚᱝᱠᱟ ᱠᱤ ᱟᱨᱚ ᱟᱵᱚᱨᱮᱱ ᱛᱤᱨᱞᱟᱹ ᱠᱩᱲᱤ ᱜᱤᱫᱽᱨᱟᱹ ᱠᱚ ᱚᱣᱟᱨ ᱫᱚᱜ ᱠᱚᱣᱟ, ᱟᱵᱚᱨᱮᱱ ᱠᱚᱲᱟ ᱜᱤᱫᱽᱨᱟᱹ? ᱟᱫᱚ ᱢᱤᱫᱴᱟᱝ ᱟᱞᱮ ᱫᱚ ᱱᱮ ᱦᱚᱲ, ᱱᱚᱣᱟ ᱫᱚ ᱤᱧᱟᱹᱜ ᱵᱮᱠᱛᱤᱜᱚᱛᱚ ᱪᱤᱱᱛᱟᱹ ᱵᱷᱟᱵᱽᱱᱟ ᱠᱟᱱᱟ᱾ ᱦᱮᱸ᱾ ᱢᱮᱱᱠᱷᱟᱱ ᱡᱟᱦᱟᱸᱭ ᱫᱚ ᱵᱟᱝ ᱵᱩᱡᱽ ᱠᱟᱛᱮ ᱮᱴᱟᱜ ᱦᱚᱲᱟᱜ ᱟᱹᱭᱩᱨ ᱮᱱᱮᱡ ᱛᱮ, ᱟᱹᱭᱩᱨ ᱟᱹᱱᱤᱡ ᱛᱮ ᱱᱚᱣᱟᱭ ᱠᱟᱹᱢᱤ ᱠᱟᱱᱟ, ᱱᱚᱣᱟ ᱫᱚ ᱟᱞᱮ ᱫᱚᱞᱮ ᱵᱩᱡᱽ ᱫᱟᱲᱮᱭᱟᱜ ᱠᱟᱱᱟ᱾ ᱟᱪᱪᱷᱟ᱾ ᱡᱮ ᱱᱚᱣᱟ ᱫᱚ ᱟᱞᱮ ᱠᱚ ᱪᱮᱛᱟᱱ ᱨᱮ ᱱᱚᱜᱼᱚᱭ ᱡᱮ ᱩᱱᱟᱹᱜ ᱪᱮᱛᱟᱱ ᱞᱮ ᱯᱨᱚᱛᱤᱵᱟᱫᱟ, ᱦᱚᱲ ᱯᱚᱨᱤᱥᱮᱵᱟ ᱞᱮ ᱮᱢᱟ ᱠᱚᱣᱟ, ᱱᱚᱣᱟ ᱪᱮᱛᱟᱱ ᱨᱮ ᱟᱞᱮ ᱠᱚ ᱴᱟᱭᱤᱴ ᱞᱟᱹᱜᱤᱫ ᱛᱮᱜᱮ ᱱᱚᱣᱟ ᱫᱚ ᱩᱱᱤ ᱚᱱᱠᱟ ᱞᱮᱠᱟ ᱠᱚ ᱟᱹᱭᱩᱨ ᱮᱱᱮᱡ ᱠᱟᱱᱟ᱾ ᱟᱫᱚ ᱩᱱᱤ ᱫᱚ ᱢᱩᱰ ᱩᱜᱽᱨᱮ ᱵᱩᱫᱽᱫᱷᱤ ᱜᱚᱜᱚ ᱦᱚᱲ ᱵᱟᱭ ᱵᱩᱡᱽ ᱫᱟᱲᱮᱭᱟᱜ ᱠᱟᱱᱟ᱾ ᱟᱪᱪᱷᱟ᱾ ᱢᱮᱱᱠᱷᱟᱱ ᱟᱫᱚ ᱡᱟᱦᱟᱸ ᱛᱤᱱᱟᱹᱜ ᱟᱞᱮ ᱪᱮᱛᱟᱱ ᱨᱮ ᱚᱵᱷᱤᱡᱳᱜᱽ ᱟᱨᱳᱯ ᱦᱩᱭ ᱦᱚᱪᱚᱱᱤᱡ, ᱡᱟᱦᱟᱸ ᱛᱤᱱᱟᱹᱜ ᱵᱟᱹᱲᱤᱡ ᱠᱚ ᱢᱮᱱ ᱦᱚᱪᱚᱱᱤᱡ, ᱥᱮ ᱡᱟᱦᱟᱸ ᱛᱤᱱᱟᱹᱜ ᱡᱟᱦᱟᱸ ᱞᱮᱠᱟ ᱠᱚ ᱢᱮᱱ ᱦᱚᱪᱚᱱᱤᱡ, ᱟᱞᱮ ᱫᱚ ᱠᱤᱱᱛᱩ ᱢᱟᱱᱮ ᱟᱵᱚ ᱥᱟᱶᱛᱟ ᱨᱮᱱ ᱜᱚᱜᱚ ᱦᱚᱲ ᱩᱯᱚᱠᱟᱨ ᱥᱮ ᱩᱱᱠᱩ ᱵᱟᱧᱪᱟᱣ ᱥᱮ ᱚᱣᱟᱨ ᱞᱟᱹᱜᱤᱫ ᱛᱮᱫᱚ ᱟᱞᱮ ᱫᱚ ᱵᱟᱞᱮ ᱯᱟᱹᱪᱷᱟᱹᱜᱼᱟ᱾ ᱟᱪᱪᱷᱟ᱾ ᱡᱟᱦᱟᱸ ᱛᱤᱱᱟᱹᱜ ᱱᱚᱣᱟ ᱫᱚ ᱢᱤᱫᱴᱟᱝ ᱦᱤᱥᱴᱨᱤᱧ ᱞᱟᱹᱭ ᱞᱮᱜᱮ᱾ 1998 ᱥᱟᱞ ᱨᱮᱦᱚᱸ ᱵᱟᱜᱤᱥ ᱢᱮᱱᱛᱮ ᱢᱤᱫᱴᱟᱝ ᱟᱹᱛᱩ ᱛᱟᱦᱮᱸ ᱠᱟᱫᱮᱭᱟ᱾ ᱚᱱᱟ ᱪᱮᱛᱟᱱ ᱨᱮᱦᱚᱸ ᱱᱮ ᱤᱧ ᱚᱱᱟ ᱨᱮᱧ ᱡᱚᱱᱢᱚ ᱟᱠᱟᱱᱟ᱾ ᱱᱤᱛᱚᱜ ᱩᱱᱤ ᱜᱤᱫᱽᱨᱟᱹ 18-19 ᱵᱚᱪᱷᱚᱨ, ᱢᱟᱱᱮ ᱯᱨᱟᱭ 22-24 ᱵᱚᱪᱷᱚᱨ ᱵᱚᱭᱮᱥ ᱦᱩᱭᱮᱱ ᱛᱟᱭᱟ᱾ ᱟᱫᱚ ᱱᱚᱣᱟ ᱱᱮ ᱦᱚᱲᱟᱜ ᱠᱟᱹᱢᱤ ᱨᱮᱱᱟᱜ ᱦᱤᱥᱴᱨᱤ ᱫᱚ ᱟᱹᱰᱤ ᱵᱚᱲᱚ ᱵᱚᱲᱚ ᱢᱮᱱᱟᱜ ᱟᱠᱟᱫᱟ᱾ ᱟᱪᱪᱷᱟ᱾ ᱱᱚᱝᱠᱟ ᱚᱱᱠᱟ ᱥᱟᱨᱮᱝᱜᱟ ᱨᱮ ᱱᱤᱛᱚᱜ ᱠᱚᱛᱚᱠ ᱜᱩᱞᱳ ᱜᱷᱚᱴᱚᱱᱟ ᱜᱷᱚᱴᱟᱣ ᱠᱟᱱᱟ, ᱛᱚ ᱛᱟᱞᱰᱟᱝᱜᱟ ᱨᱮ ᱠᱚᱛᱚᱠ ᱜᱩᱞᱳ ᱜᱷᱚᱴᱚᱱᱟ ᱢᱮᱱᱟᱜ ᱟᱠᱟᱫᱟ, ᱚᱱᱠᱟ ᱜᱮ ᱢᱤᱫᱴᱟᱝ ᱥᱤᱢᱞᱟᱹᱯᱟᱲ ᱨᱮ ᱜᱷᱚᱴᱚᱱᱟ ᱢᱮᱱᱟᱜ ᱟᱠᱟᱫᱟ᱾ ᱟᱵᱚ ᱥᱟᱱᱛᱟᱲ ᱥᱚᱢᱟᱡᱽ ᱨᱮ ᱠᱩᱲᱤ ᱦᱚᱯᱚᱱ ᱪᱮᱛᱟᱱ ᱨᱮ ᱡᱟᱦᱟᱸ ᱚᱱᱱᱟᱭ ᱚᱛᱛᱟᱪᱟᱨ ᱱᱟᱦᱟᱪᱟᱨ ᱫᱚ ᱯᱨᱚᱪᱩᱨ ᱯᱚᱨᱤᱢᱟᱱ ᱪᱟᱞᱟᱜ ᱠᱟᱱᱟ, ᱵᱟᱝ ᱪᱟᱞᱟᱜ ᱠᱟᱱᱟ ᱚᱱᱠᱟ ᱫᱚ ᱵᱟᱝ ᱠᱟᱱᱟ᱾ ᱢᱮᱱᱠᱷᱟᱱ ᱚᱠᱚᱭ ᱫᱚ ᱜᱟᱛᱮ ᱠᱟᱱ ᱛᱟᱢᱟ, ᱚᱠᱚᱭ ᱫᱚ ᱵᱟᱹᱭᱨᱤ ᱠᱟᱱ ᱛᱟᱢᱟ, ᱱᱚᱣᱟ ᱫᱚ ᱴᱷᱟᱹᱣᱠᱟᱹ ᱫᱚᱨᱠᱟᱨ ᱠᱟᱱᱟ᱾ ᱛᱮᱦᱮᱧ ᱱᱚᱜᱼᱚᱭ ᱡᱮ ᱟᱯᱮ ᱚᱱᱱᱟᱭ ᱚᱛᱛᱟᱪᱟᱨ ᱟᱹᱰᱤ ᱟᱵᱚ ᱮᱠᱷᱚᱱ ᱦᱚᱭᱛᱳ ᱟᱵᱚᱨᱮᱱ ᱦᱚᱲ ᱜᱮᱠᱚ ᱚᱱᱱᱟᱭ ᱮᱫᱟ, ᱚᱛᱛᱟᱪᱟᱨ ᱮᱫᱟ ᱠᱚ, ᱡᱟᱦᱟᱸᱭ ᱵᱟᱝ ᱡᱟᱦᱟᱸᱭ ᱜᱮ, ᱠᱤᱱᱛᱩ ᱚᱱᱟ ᱢᱩᱫᱽ ᱨᱮᱜᱮ ᱛᱮᱦᱮᱧ ᱡᱟᱦᱟᱸᱭ ᱠᱚ ᱥᱟᱶᱛᱟ ᱠᱚ ᱵᱩᱡᱽ ᱮᱫᱟ, ᱡᱟᱦᱟᱸᱭ ᱠᱚ ᱥᱩᱥᱟᱹᱨᱤᱭᱟᱹ ᱢᱚᱱᱮ ᱠᱟᱛᱮ ᱠᱚ ᱠᱟᱹᱢᱤᱭᱮᱫᱟ, ᱩᱱᱠᱩ ᱠᱚ ᱚᱣᱟᱨ ᱫᱚᱜᱮᱫ ᱠᱚᱣᱟ ᱯᱮ ᱟᱯᱮ᱾ ᱱᱚᱣᱟ ᱫᱚ ᱟᱹᱰᱤ ᱢᱟᱨᱟᱝ ᱠᱟᱹᱢᱤ ᱦᱚᱸ ᱠᱟᱱᱟ ᱥᱟᱹᱨᱤᱜᱮ᱾ ᱴᱷᱤᱠ, ᱴᱷᱤᱠ᱾ ᱱᱚᱣᱟ ᱫᱚ ᱥᱟᱨᱦᱟᱣ ᱞᱮᱠᱟᱱᱟᱜ ᱠᱟᱛᱷᱟ ᱜᱮ ᱠᱟᱱᱟ᱾ ᱴᱷᱤᱠ, ᱴᱷᱤᱠ᱾ ᱟᱫᱚ ᱛᱟᱦᱞᱮ ᱱᱤᱛᱚᱜ ᱱᱩᱭ ᱡᱟᱦᱟᱸᱭ ᱱᱟᱦᱟᱜ, ᱱᱚᱰᱮ ᱯᱨᱚᱵᱤᱨᱟᱜ ᱨᱮ ᱠᱟᱛᱷᱟ ᱨᱤᱧ ᱦᱤᱡᱩᱜᱼᱟ᱾ ᱛᱚ ᱯᱨᱚᱵᱤᱨ ᱡᱮᱦᱮᱛᱩ ᱱᱟᱦᱟᱜ ᱯᱨᱚᱵᱤᱨ ᱦᱚᱸ ᱢᱤᱫᱴᱟᱝ ᱥᱩᱥᱟᱹᱨᱤᱭᱟᱹ ᱞᱮᱠᱟᱛᱮ ᱠᱟᱹᱢᱤᱭᱮᱫ ᱛᱟᱦᱮᱸ ᱠᱟᱱ, ᱠᱟᱹᱭ ᱞᱮᱫᱟᱭ ᱠᱤ ᱡᱮ ᱥᱟᱹᱨᱤ ᱥᱟᱹᱨᱤ ᱜᱮ ᱚᱱᱠᱟ ᱢᱤᱫᱴᱟᱝ ᱡᱚᱵᱚᱨᱡᱚᱥᱛᱤ ᱠᱟᱹᱢᱤ ᱞᱮᱫᱟᱭ ᱥᱚᱨᱢᱤᱞᱟ ᱪᱮᱛᱟᱱ ᱨᱮ, ᱚᱱᱠᱟ ᱠᱷᱟᱹᱛᱤᱨ ᱜᱮ ᱡᱮ ᱥᱟᱹᱨᱤ ᱜᱮ ᱠᱤ ᱱᱩᱭ ᱡᱤᱦᱚᱞ ᱨᱮᱱᱟᱜ ᱫᱚᱨᱠᱟᱨ ᱠᱟᱱ ᱛᱟᱭᱟ, ᱥᱮ ᱟᱯᱮ ᱪᱮᱫ ᱯᱮ ᱞᱟᱹᱭᱟ ᱱᱚᱣᱟ ᱪᱮᱛᱟᱱ ᱨᱮ? ᱱᱚᱣᱟ ᱨᱮᱫᱚ ᱱᱚᱝᱠᱟ ᱠᱟᱱᱟ, ᱮᱠᱫᱚᱢ ᱱᱮ ᱦᱚᱲᱟᱜ ᱡᱟᱦᱟᱸ ᱵᱮᱠᱛᱤᱜᱚᱛᱚ ᱤᱧᱟᱹᱜ ᱢᱚᱛᱟᱢᱚᱛ, ᱱᱚᱣᱟ ᱫᱚ ᱮᱠᱫᱚᱢ ᱜᱮ ᱩᱪᱤᱛ ᱵᱟᱝ ᱠᱟᱱᱟ᱾ ᱠᱟᱨᱚᱱ ᱟᱡ ᱩᱱᱤ ᱡᱩᱫᱤ ᱥᱟᱹᱨᱤᱜᱮ ᱚᱛᱛᱟᱪᱟᱨ ᱞᱟᱜᱼᱟ, ᱚᱱᱟ ᱞᱟᱹᱭᱛᱮ 7 ᱵᱚᱪᱷᱚᱨ ᱪᱮᱫᱟᱜ ᱥᱚᱢᱚᱭ ᱦᱟᱛᱟᱣ ᱠᱮᱫᱟ? ᱟᱪᱪᱷᱟ᱾ ᱢᱟᱱᱮ ᱩᱱ ᱠᱷᱚᱱ ᱜᱤᱫᱽᱨᱟᱹ ᱦᱟᱢᱟᱞ ᱦᱚᱲᱢᱚ ᱨᱮ ᱛᱟᱦᱮᱸ ᱠᱷᱚᱱᱟᱜ ᱵᱟᱝᱢᱟ ᱚᱛᱛᱟᱪᱟᱨ ᱠᱟᱫᱟᱭ, ᱱᱚᱣᱟᱭ ᱞᱟᱹᱭ ᱵᱟᱲᱟᱭᱮᱫᱟ ᱟᱹᱰᱤ ᱡᱟᱭᱜᱟ ᱨᱮᱜᱮ᱾ ᱦᱮᱸ, ᱵᱟᱝ, ᱥᱳᱥᱟᱞ ᱢᱤᱰᱤᱭᱟ ᱨᱮ ᱯᱚᱨᱤᱥᱠᱟᱨ ᱮ ᱞᱟᱹᱭ ᱠᱮᱫᱟ, ᱟᱫᱚ ᱛᱟᱦᱞᱮ ᱩᱱ ᱠᱷᱚᱱᱟᱜ ᱡᱩᱫᱤ ᱚᱛᱛᱟᱪᱟᱨ ᱠᱮᱫᱟ, ᱛᱟᱦᱞᱮ 5 ᱵᱚᱪᱷᱚᱨ ᱛᱟᱞᱰᱟᱝᱜᱟ ᱨᱮ ᱛᱟᱦᱮᱸ ᱠᱟᱛᱮ ᱪᱮᱫᱟᱜ ᱛᱟᱦᱞᱮ ᱯᱟᱹᱠᱩᱰᱤᱭᱟ ᱟᱭᱟᱜ ᱚᱲᱟᱜ ᱛᱮ ᱪᱟᱞᱟᱣ ᱮᱱᱟ? ᱟᱪᱪᱷᱟ᱾ ᱤᱧᱟᱹᱜ ᱱᱚᱣᱟ ᱯᱨᱚᱥᱱᱚ ᱠᱟᱱ ᱛᱤᱧᱟᱹ᱾ ᱟᱨ ᱚᱸᱰᱮ ᱦᱚᱸ 2 ᱵᱚᱪᱷᱚᱨ ᱛᱟᱦᱮᱸ ᱠᱟᱛᱮ ᱚᱵᱷᱤᱡᱳᱜᱽ ᱫᱟᱭ ᱪᱮᱫᱟᱜ? ᱤᱧᱟᱹᱜ ᱱᱚᱣᱟ ᱯᱨᱚᱥᱱᱚ ᱠᱟᱱᱟ᱾ ᱴᱷᱤᱠ, ᱴᱷᱤᱠ, ᱴᱷᱤᱠ᱾ ᱱᱚᱣᱟ ᱨᱮᱱᱟᱜ ᱩᱱᱤ ᱡᱚᱵᱟᱵ ᱮᱢᱚᱜ ᱞᱟᱜᱟᱣᱟᱭᱟ᱾ ᱴᱷᱤᱠ ᱜᱮᱭᱟ, ᱠᱤᱱᱛᱩ ᱡᱟᱦᱟᱸᱭ ᱱᱩᱠᱩ ᱠᱚ ᱟᱲᱟᱜ ᱮᱫ ᱛᱟᱵᱚᱱᱟ, ᱡᱟᱦᱟᱸᱭ ᱠᱷᱚᱵᱚᱨ ᱠᱚ, ᱡᱟᱦᱟᱸᱭ ᱫᱤᱥᱚᱢ ᱦᱚᱲ ᱴᱷᱮᱱ ᱠᱚ ᱯᱟᱥᱱᱟᱣᱮᱫ ᱛᱟᱵᱚᱱᱟ, ᱢᱤᱫ ᱛᱚᱨᱯᱷᱟ ᱟᱞᱚ ᱦᱩᱭᱩᱜ ᱢᱟ᱾ ᱵᱟᱝ, ᱵᱟᱝ, ᱱᱚᱰᱮ ᱢᱤᱫᱴᱟᱝ ᱡᱤᱱᱤᱥ ᱤᱧ ᱪᱮᱫ ᱤᱧ ᱞᱟᱹᱭᱟ, ᱟᱵᱚ ᱤᱭᱩᱴᱤᱭᱩᱵᱟᱨ ᱮᱢ ᱢᱮᱱ, ᱢᱤᱫ ᱪᱮᱱᱮᱞ ᱮᱢ ᱢᱮᱱ, ᱩᱱᱠᱩ ᱫᱚ ᱟᱥᱚᱞᱮ ᱯᱚᱨᱮ ᱠᱟᱱᱟ ᱥᱟᱺᱜᱤᱧ ᱠᱷᱚᱱᱟᱜ ᱛᱩᱲᱤ ᱵᱟᱲᱜᱮ ᱠᱚ ᱠᱚᱭᱚᱜ ᱫᱟ ᱛᱚ, ᱟᱹᱰᱤ ᱟᱨᱟᱜ ᱜᱮ, ᱟᱹᱰᱤ ᱜᱷᱚᱱᱚ ᱜᱮ, ᱢᱮᱱᱠᱷᱟᱱ ᱥᱩᱨ ᱨᱮ ᱪᱟᱞᱟᱣ ᱠᱟᱛᱮ ᱱᱚᱣᱟ ᱟᱥᱚᱞ ᱜᱷᱚᱴᱚᱱᱟ ᱪᱮᱫ ᱠᱟᱱᱟ, ᱱᱚᱣᱟ ᱵᱟᱭ ᱵᱟᱰᱟᱭ ᱞᱮᱠᱷᱟᱱ ᱟᱫᱚ ᱩᱞᱴᱟᱹ ᱯᱟᱞᱴᱟᱭ ᱠᱚᱨᱟᱣᱟ᱾ ᱴᱷᱤᱠ᱾ ᱦᱮᱸ ᱵᱟᱝ? ᱦᱮᱸ, ᱦᱮᱸ, ᱤᱧ ᱚᱱᱟ ᱠᱷᱟᱹᱛᱤᱨ ᱜᱮ ᱱᱟᱦᱟᱜ ᱛᱮᱦᱮᱧ ᱫᱚ ᱢᱟᱱᱮ ᱚᱱᱠᱟᱱᱟᱜ ᱠᱳᱱᱳ ᱠᱚᱱᱴᱨᱳᱵᱷᱟᱨᱥᱤ ᱡᱤᱱᱤᱥ ᱤᱧ ᱵᱟᱹᱧ ᱟᱲᱟᱜ ᱟᱠᱟᱫᱟ, ᱡᱟᱦᱟᱸ ᱫᱚ ᱯᱷᱩᱞᱯᱷᱤᱞ ᱵᱟᱹᱧ ᱵᱟᱲᱟᱭᱟ᱾ ᱟᱨ ᱩᱱᱟᱹᱜ ᱜᱮᱨᱮᱱᱴᱤ ᱥᱟᱺᱦᱤᱡ ᱢᱟᱱᱮ ᱠᱟᱛᱮᱫ ᱵᱟᱹᱧ ᱞᱟᱹᱭᱫᱟ ᱡᱮ ᱱᱩᱭ ᱥᱟᱹᱨᱤᱜᱮ ᱱᱟᱦᱟᱪᱟᱨ ᱦᱚᱪᱚᱜ ᱠᱟᱱᱟᱭ ᱥᱮ ᱱᱩᱭ ᱠᱚ ᱱᱚᱝᱠᱟᱭ ᱠᱟᱱᱟ, ᱚᱱᱟ ᱫᱚ ᱞᱟᱹᱭ ᱦᱚᱸ ᱴᱷᱤᱠ ᱵᱟᱝ ᱠᱟᱱᱟ᱾ ᱚᱱᱟ ᱵᱷᱤᱛᱨᱤ ᱨᱮᱱᱟᱜ ᱪᱮᱫ ᱠᱟᱱᱟ ᱠᱷᱚᱵᱚᱨ, ᱚᱱᱟ ᱵᱩᱴᱟᱹ ᱵᱩᱴᱤ ᱵᱟᱲᱟᱭ ᱠᱟᱛᱮᱫ ᱢᱤᱫᱴᱮᱱ ᱥᱚᱫᱚᱨ, ᱫᱤᱥᱚᱢ ᱦᱚᱲ ᱴᱷᱮᱱ ᱥᱚᱫᱚᱨ ᱴᱷᱤᱠ ᱠᱟᱱᱟ᱾ ᱟᱪᱪᱷᱟ, ᱟᱨ ᱢᱤᱫᱴᱟᱝ ᱮᱠᱫᱚᱢ ᱫᱟᱫᱟ ᱢᱩᱪᱟᱹᱫ ᱠᱩᱠᱞᱤ ᱱᱟᱦᱟᱜ, ᱛᱮᱦᱮᱧ ᱱᱚᱰᱮ ᱱᱚᱣᱟ ᱨᱮ ᱦᱮᱡ ᱮᱱᱟ ᱟᱡᱟᱜ ᱯᱩᱨᱟᱹ ᱞᱟᱭᱤᱵᱷ ᱨᱮᱱᱟᱜ ᱤᱭᱟᱹ ᱨᱮ, ᱱᱩᱭ ᱥᱚᱨᱢᱤᱞᱟ ᱤᱫᱤ ᱠᱟᱛᱮ ᱜᱮ ᱢᱟᱱᱮ ᱟᱨ ᱮᱠᱪᱩᱭᱮᱞᱤ ᱱᱚᱣᱟ ᱡᱟᱦᱟᱸ ᱢᱟᱱᱮ ᱤᱭᱟᱹ ᱛᱟᱦᱮᱸ ᱠᱟᱱᱟ, ᱦᱮᱸ᱾ ᱡᱟᱦᱟᱸ ᱢᱟᱱᱮ ᱡᱟᱦᱟᱸ ᱱᱤᱭᱮ ᱱᱚᱰᱮ ᱨᱟᱯᱟᱪᱟᱜ ᱛᱟᱦᱮᱸ ᱠᱟᱱᱟ, ᱦᱮᱸ᱾ ᱠᱚᱱᱴᱨᱳᱵᱷᱟᱨᱥᱤ ᱛᱟᱦᱮᱸ ᱠᱟᱱᱟ ᱡᱟᱦᱟᱸ ᱱᱤᱭᱮ, ᱚᱱᱟ ᱫᱚ ᱦᱩᱭᱩᱜ ᱠᱟᱱᱟ ᱡᱮ ᱯᱚᱱᱰᱤᱛ ᱨᱚᱜᱷᱩᱱᱟᱛᱷ ᱢᱩᱨᱢᱩᱣᱟᱜ ᱢᱩᱴᱷᱟᱹᱱ ᱨᱮ ᱢᱤᱫᱴᱮᱱ ᱚ-ᱟᱹᱫᱤᱵᱟᱹᱥᱤ ᱜᱤᱫᱽᱨᱟᱹ ᱥᱮ ᱚ-ᱥᱟᱱᱛᱟᱲ ᱜᱤᱫᱽᱨᱟᱹ ᱡᱟᱦᱟᱸᱭ, ᱛᱟᱛᱮ ᱮᱴᱟᱜ ᱡᱟᱹᱛ ᱨᱤᱱᱤᱡ ᱠᱟᱱᱟᱭ ᱥᱮ ᱡᱟᱦᱟᱱ ᱡᱟᱹᱛ ᱨᱤᱱᱤᱡ ᱜᱮ ᱠᱟᱱᱟᱭ, ᱢᱤᱫᱴᱟᱝ ᱦᱚᱲ ᱥᱮ ᱢᱤᱫᱴᱟᱝ ᱥᱴᱩᱰᱮᱱᱴ ᱚᱱᱟ ᱥᱴᱮᱪᱩ ᱨᱮ ᱫᱮᱡ ᱠᱟᱛᱮᱫ ᱟᱨ ᱩᱱᱤᱭᱟᱜ ᱢᱩᱨᱛᱤ ᱪᱮᱛᱟᱱ ᱨᱮ ᱢᱤᱫᱴᱟᱝ, ᱢᱟᱱᱮ ᱪᱮᱫ ᱤᱧ ᱞᱟᱹᱭᱟ, ᱢᱟᱱᱮ ᱚᱯᱚᱢᱟᱱᱡᱚᱱᱚᱠ ᱞᱮᱠᱟᱱ ᱠᱤᱪᱷᱩ ᱠᱟᱹᱢᱤ ᱥᱮ ᱱᱚᱝᱠᱟᱱᱟᱜ ᱢᱤᱫᱴᱟᱝ, ᱢᱟᱱᱮ ᱟᱡ ᱛᱮ ᱢᱟᱱᱮ ᱨᱚᱲ ᱥᱤᱬᱤᱡ ᱞᱮᱱᱠᱷᱟᱱ ᱠᱟᱛᱷᱟᱭ ᱨᱚᱲ ᱠᱟᱫ ᱠᱷᱟᱹᱛᱤᱨ ᱱᱚᱰᱮ ᱟᱵᱚᱨᱮᱱ ᱡᱟᱦᱟᱸᱭ ᱦᱮᱱᱟᱜ ᱟᱠᱟᱫ ᱠᱚᱣᱟ ᱚᱱᱟ ᱥᱩᱨ ᱥᱩᱯᱩᱨ ᱨᱮᱱ ᱛᱮᱦᱮᱧ ᱥᱴᱩᱰᱮᱱᱴ ᱠᱷᱚᱱ ᱮᱦᱚᱵ ᱠᱟᱛᱮᱫ ᱥᱟᱢᱟᱡᱤᱠ ᱦᱚᱲ, ᱯᱟᱨᱜᱟᱱᱟ ᱵᱟᱵᱟ ᱠᱚ, ᱥᱩᱥᱟᱹᱨᱤᱭᱟᱹ ᱠᱚ, ᱩᱱᱠᱩ ᱚᱱᱟ ᱠᱚ ᱯᱨᱚᱛᱤᱵᱟᱫ ᱞᱮᱫ᱾ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸ ᱢᱚᱦᱟᱵᱤᱫᱽᱫᱟᱞᱚᱭ, ᱚᱸᱰᱮᱱᱤᱡ ᱯᱨᱤᱱᱥᱤᱯᱟᱞ ᱜᱮ ᱤᱭᱟᱹᱛᱮ, ᱢᱟᱱᱮ ᱚᱵᱷᱤᱡᱳᱜᱽ ᱛᱮᱜᱮ ᱩᱱᱤ ᱫᱚ ᱮᱨᱮᱥᱴ ᱞᱮᱫᱮᱭᱟ ᱠᱚ, ᱡᱟᱦᱟᱸᱭ ᱱᱟᱦᱟᱜ ᱩᱱᱤ ᱠᱚᱲᱟ ᱜᱤᱫᱽᱨᱟᱹ, ᱥᱴᱩᱰᱮᱱᱴ ᱴᱟᱜ᱾ ᱟᱫᱚ ᱚᱱᱟᱨᱮ ᱡᱟᱦᱟᱸ ᱥᱩᱨᱢᱤᱞᱟ ᱞᱟᱹᱭ, ᱱᱚᱣᱟ ᱩᱱᱤ ᱠᱚᱲᱟ ᱜᱤᱫᱽᱨᱟᱹ ᱟᱜ ᱡᱮ ᱡᱟᱦᱟᱸ ᱠᱟᱹᱢᱤ, ᱚᱱᱟ ᱫᱚ ᱞᱟᱹᱭᱫᱟ ᱵᱟᱝ, ᱠᱟᱹᱢᱤ ᱫᱚ ᱞᱟᱹᱭᱫᱟᱭ ᱩᱱᱤ ᱵᱷᱩᱞ ᱜᱮ ᱫᱟᱲᱮᱭᱟᱜᱼᱟᱭ, ᱢᱮᱱᱠᱷᱟᱱ ᱩᱱᱤ ᱵᱩᱡᱷᱟᱹᱣ ᱦᱚᱪᱚ ᱫᱚᱨᱠᱟᱨ ᱠᱟᱱᱟ᱾ ᱟᱫᱚ ᱛᱮᱦᱮᱧ ᱟᱯᱮ ᱪᱮᱫ ᱞᱮᱠᱟ ᱯᱮ ᱞᱟᱹᱭᱟ ᱱᱚᱣᱟ ᱥᱟᱢᱟᱡᱤᱠ ᱥᱚᱝᱜᱚᱴᱷᱚᱱ ᱠᱷᱚᱱ ᱥᱮ ᱟᱯᱮ ᱥᱩᱥᱟᱹᱨᱤᱭᱟᱹ ᱞᱮᱠᱟ ᱦᱤᱥᱟᱹᱵ ᱛᱮ, ᱡᱮ ᱚᱱᱟ ᱡᱟᱦᱟᱸᱭ ᱞᱟᱹᱭᱮᱫ ᱫᱚ ᱡᱮ ᱩᱱᱤ ᱵᱩᱡᱷᱟᱹᱣ ᱦᱚᱪᱚ ᱠᱟᱛᱮᱫ ᱛᱟᱨᱯᱚᱨᱮ ᱩᱱᱟᱹᱜ ᱢᱟᱨᱟᱝ ᱥᱴᱮᱯ ᱦᱟᱛᱟᱣ ᱫᱚ ᱩᱪᱤᱛ ᱵᱟᱝ ᱠᱟᱱᱟ, ᱱᱚᱣᱟ ᱫᱚ ᱪᱮᱫ ᱯᱮ ᱢᱚᱱᱮᱭᱮᱫᱟ? ᱩᱱᱤ ᱥᱚᱴᱷᱤᱠ ᱮ ᱞᱟᱹᱭ ᱨᱚᱲ ᱮᱫᱟᱭ? ᱮᱠᱫᱚᱢ ᱱᱚᱣᱟ ᱫᱚ ᱟᱹᱰᱤ ᱢᱟᱨᱟᱝ ᱜᱚᱞᱚᱛ ᱟᱨ ᱵᱷᱩᱞ ᱮ ᱨᱚᱲ ᱮᱫᱟ, ᱱᱚᱣᱟ ᱫᱚ ᱮᱠᱟᱞ ᱵᱟᱝ ᱴᱷᱤᱠᱟ᱾ ᱠᱟᱨᱚᱱ ᱚᱱᱱᱟᱭ ᱫᱚ ᱚᱱᱱᱟᱭ ᱜᱮ, ᱦᱮᱸ ᱵᱟᱝ? ᱛᱟᱛᱮ ᱥᱴᱩᱰᱮᱱᱴ ᱮ ᱦᱩᱭ ᱦᱚᱪᱚᱱᱤᱡ ᱟᱨ ᱵᱚᱭᱚᱥᱠᱚᱭ ᱦᱩᱭᱩᱜ, ᱥᱴᱩᱰᱮᱱᱴ ᱦᱩᱭᱩᱜ, ᱟᱨ ᱡᱟᱦᱟᱸᱭ ᱜᱮ ᱵᱟᱭ ᱦᱩᱭᱮᱱ, ᱚᱱᱱᱟᱭ ᱫᱚ ᱚᱱᱱᱟᱭ ᱜᱮ᱾ ᱠᱟᱨᱚᱱ ᱤᱧ ᱡᱟᱦᱟᱸ ᱚᱱᱮᱧ ᱧᱮᱞ ᱟᱠᱟᱫᱟ, ᱢᱟᱱᱮ ᱜᱩᱨᱩ ᱜᱚᱢᱠᱮᱭᱟᱜ ᱡᱟᱦᱟᱸ ᱫᱚ ᱢᱚᱪ, ᱢᱚᱪᱟ ᱢᱚᱪ ᱡᱟᱦᱟᱸ ᱠᱟᱹᱯᱤ, ᱢᱟᱱᱮ ᱢᱚᱪ ᱡᱟᱦᱟᱸ ᱢᱮᱱᱟᱜ ᱟᱠᱟᱫ ᱛᱟᱭᱟ, ᱚᱱᱟ ᱥᱟᱵ ᱠᱟᱛᱮ ᱯᱮᱴᱮᱨ ᱟᱠᱟᱫ ᱛᱟᱭᱟ᱾ ᱦᱳᱭ, ᱦᱳᱭ, ᱦᱳᱭ᱾ ᱱᱚᱣᱟ ᱫᱚ ᱟᱹᱰᱤ ᱢᱟᱨᱟᱝ, ᱢᱟᱱᱮ ᱮᱠᱫᱚᱢ ᱥᱟᱱᱛᱟᱲᱟᱜ ᱫᱚ ᱢᱚᱪ ᱢᱟᱱᱮ ᱛᱟᱵᱚ ᱫᱚ ᱠᱟᱹᱯᱤ, ᱠᱟᱹᱯᱤ ᱫᱟᱲᱤ ᱥᱮ ᱠᱟᱹᱯᱤ ᱢᱚᱪ, ᱦᱮᱸ ᱵᱟᱝ? ᱦᱮᱸ, ᱦᱮᱸ, ᱦᱮᱸ᱾ ᱟᱫᱚ ᱦᱩᱭᱩᱜ ᱠᱟᱱᱟ ᱢᱟᱨᱟᱝ ᱵᱩᱨᱩᱣᱟᱜ ᱥᱟᱯᱟᱵ᱾ ᱟᱵᱚᱣᱟᱜ ᱢᱚᱪ ᱫᱚ ᱦᱩᱭᱩᱜ ᱠᱟᱱᱟ ᱢᱟᱨᱟᱝ ᱵᱩᱨᱩᱣᱟᱜ ᱥᱟᱯᱟᱵ ᱨᱮᱱᱟᱜ ᱪᱤᱱᱦᱚ ᱠᱟᱱᱟ ᱚᱱᱟ ᱫᱚ᱾ ᱮᱠᱫᱚᱢ᱾ ᱢᱟᱱᱮ ᱤᱱᱴᱟᱨᱱᱟᱞ ᱞᱮᱝᱜᱩᱭᱮᱡᱽ ᱛᱤᱧ ᱞᱟᱹᱭ ᱮᱫᱟ, ᱢᱟᱨᱟᱝ ᱵᱩᱨᱩᱣᱟᱜ ᱥᱟᱯᱟᱵ ᱨᱮᱱᱟᱜ ᱪᱤᱱᱦᱚ ᱠᱟᱱᱟ ᱢᱚᱪ ᱫᱚ᱾ ᱵᱚᱸᱜᱟ ᱵᱩᱨᱩᱣᱟᱜ ᱡᱤᱱᱤᱥ ᱠᱟᱱᱟ ᱚᱱᱟ ᱫᱚ᱾ ᱟᱨ ᱚᱱᱟ ᱩᱱᱤ ᱡᱚᱴᱮᱫ ᱟᱠᱟᱫᱟᱭ, ᱱᱚᱣᱟ ᱫᱚ ᱟᱹᱰᱤ ᱵᱟᱹᱲᱤᱡ᱾ ᱟᱨ ᱢᱤᱫᱴᱟᱝ ᱱᱚᱰᱮ ᱞᱟᱹᱭ ᱠᱮᱫᱟ ᱡᱮ ᱫᱤᱞᱴᱟ ᱪᱷᱮᱸᱫᱟ ᱟᱪᱷᱮ, ᱦᱮᱸ, ᱞᱟᱹᱭ ᱫᱟ ᱛᱳᱨ ᱫᱤᱞᱴᱟ ᱪᱷᱮᱸᱫᱟ ᱟᱪᱷᱮ, ᱟᱨ ᱢᱤᱫᱴᱟᱝ ᱠᱟᱛᱷᱟᱭ ᱨᱚᱲ ᱠᱟᱫᱟ, ᱤᱧ ᱡᱟᱦᱟᱸ ᱛᱤᱱᱟᱹᱜ ᱤᱧ ᱧᱮᱞ ᱟᱸᱡᱚᱢ ᱠᱟᱫᱟ, ᱥᱳᱥᱟᱞ ᱢᱤᱰᱤᱭᱟ ᱨᱤᱧ ᱧᱮᱞ ᱠᱮᱫᱟ, ᱟᱨ ᱢᱤᱫᱴᱟᱝ ᱞᱟᱹᱭᱫᱟ ᱡᱮ ᱱᱩᱭᱟᱜ ᱧᱩᱛᱩᱢ ᱪᱮᱫ ᱠᱟᱱᱟ, ᱱᱩᱭ ᱫᱚ ᱮᱠᱮ ᱥᱮᱱᱴᱩ ᱱᱟᱢ ᱫᱤᱞᱟᱢ ᱟᱨᱠᱤ᱾ ᱱᱚᱜᱼᱚᱭ ᱡᱮ ᱢᱤᱫᱴᱟᱝ ᱧᱩᱛᱩᱢ ᱮᱢ, ᱛᱮᱦᱮᱧ ᱟᱢ ᱥᱮᱱᱴᱩᱢ ᱮᱢᱟᱭ ᱠᱟᱱᱟ, ᱢᱩᱱᱴᱩᱢ ᱮᱢᱟᱭ ᱠᱟᱱᱟ, ᱦᱮᱸ, ᱦᱟᱱᱟ ᱱᱚᱣᱟᱢ ᱮᱢᱟᱭ ᱠᱟᱱᱟ, ᱱᱚᱜᱼᱚ ᱱᱟ ᱮᱢ ᱠᱤ ᱡᱚᱛᱷᱟᱛᱟ? ᱮᱠᱫᱚᱢ ᱵᱟᱝ, ᱮᱠᱫᱚᱢ ᱵᱟᱹᱲᱤᱡ ᱠᱟᱱᱟ᱾ ᱠᱟᱨᱚᱱ ᱱᱚᱰᱮ ᱢᱤᱫᱴᱟᱝ ᱡᱤᱱᱤᱥ ᱤᱧ ᱞᱟᱹᱭᱟ, ᱱᱚᱰᱮ ᱤᱧ ᱩᱱᱤ ᱥᱚᱨᱢᱤᱞᱟ ᱡᱟᱦᱟᱸᱭ ᱢᱚᱱᱛᱚᱵᱵᱚ ᱟᱠᱟᱫᱟ, ᱱᱚᱣᱟ ᱫᱚ ᱢᱤᱫᱴᱟᱝ ᱱᱚᱝᱠᱟ ᱠᱚ ᱢᱤᱫᱴᱟᱝ ᱜᱷᱚᱴᱚᱱᱟ ᱢᱤᱫᱴᱟᱝ ᱢᱮᱱᱟᱜ ᱟᱠᱟᱫᱟ, ᱟᱠᱚᱣᱟᱜ ᱮᱞᱟᱠᱟ ᱨᱮᱱᱟᱜ ᱜᱮ ᱜᱷᱚᱴᱚᱱᱟ ᱠᱟᱱᱟ ᱢᱤᱫᱴᱟᱝ᱾ ᱢᱟᱱᱮ ᱪᱟᱞᱟᱠ ᱢᱟᱹᱭ ᱢᱮᱱᱛᱮ ᱢᱤᱫᱴᱟᱝ ᱜᱚᱜᱚ ᱦᱚᱲᱮ ᱛᱟᱦᱮᱸ ᱠᱟᱱᱟ᱾ ᱟᱪᱪᱷᱟ᱾ ᱪᱟᱞᱟᱠ ᱢᱟᱹᱭ, ᱢᱟᱱᱮ ᱧᱩᱛᱩᱢ ᱞᱮᱫᱮᱭᱟ ᱠᱚ ᱪᱟᱞᱟᱠ ᱢᱟᱹᱭ, ᱢᱟᱱᱮ ᱩᱱᱤᱭᱟᱜ ᱚᱱᱠᱟ ᱱᱮᱪᱟᱨ ᱠᱟᱹᱴᱤᱡ ᱠᱷᱟᱨᱟᱯ ᱜᱮᱛᱟᱭᱟ᱾ ᱛᱚ ᱟᱫᱚ ᱩᱱᱤ ᱫᱚᱠᱚ ᱢᱮᱛᱟᱭ ᱛᱟᱦᱮᱸᱫ ᱪᱷᱚ ᱟᱹᱱᱤ ᱪᱟᱞᱟᱠ ᱢᱟᱹᱭ᱾ ᱟᱫᱚ ᱱᱩᱭ ᱡᱟᱦᱟᱸᱭ ᱨᱳᱞ ᱟᱠᱟᱫᱟ, ᱱᱚᱣᱟ ᱪᱮᱛᱟᱱ ᱨᱮ ᱡᱟᱦᱟᱸᱭ ᱨᱚᱲ ᱟᱠᱟᱫᱟ, ᱱᱚᱣᱟ ᱫᱚ ᱦᱩᱭᱩᱜ ᱠᱟᱱᱟ ᱪᱷᱚ ᱟᱹᱱᱤ ᱪᱟᱞᱟᱠ ᱢᱟᱹᱭᱟᱜ ᱨᱳᱞ ᱟᱠᱟᱫᱟᱭ ᱱᱚᱣᱟ ᱫᱚ᱾ ᱟᱪᱪᱷᱟ᱾ ᱮᱠᱫᱚᱢ, ᱱᱚᱣᱟ ᱫᱚ ᱟᱹᱰᱤ ᱵᱟᱝ ᱴᱷᱤᱠ ᱱᱚᱣᱟ ᱫᱚ᱾ ᱠᱟᱨᱚᱱ ᱟᱵᱚ ᱥᱩᱫᱷᱨᱟᱹᱣ ᱫᱚᱨᱠᱟᱨ ᱠᱟᱱᱟ, ᱵᱷᱩᱞ ᱫᱚ ᱵᱷᱩᱞ ᱜᱮ, ᱴᱷᱤᱠ ᱫᱚ ᱴᱷᱤᱠ ᱜᱮ᱾ ᱟᱨ ᱟᱵᱚᱨᱮᱱ ᱡᱟᱦᱟᱸᱭ ᱫᱚ ᱦᱟᱯᱲᱟᱢ ᱠᱚ ᱠᱟᱱᱟ ᱠᱚ, ᱟᱵᱚᱨᱮᱱ ᱜᱩᱨᱩ ᱜᱚᱢᱠᱮ ᱠᱟᱱᱟ ᱠᱚ, ᱟᱵᱚᱨᱮᱱ ᱵᱤᱨ ᱵᱟᱱᱴᱟ ᱠᱟᱱᱟ ᱠᱚ, ᱟᱵᱚᱨᱮᱱ ᱥᱚᱢᱟᱡᱽ ᱨᱮᱱ ᱢᱟᱹᱡᱷᱤ ᱵᱟᱵᱟ, ᱜᱚᱰᱮᱛ ᱵᱟᱵᱟ, ᱱᱟᱭᱠᱮ ᱵᱟᱵᱟ, ᱡᱷᱚᱛᱚ ᱜᱮ ᱟᱵᱚᱨᱮᱱ ᱫᱚ ᱵᱚᱸᱜᱟ ᱵᱩᱨᱩ ᱞᱮᱠᱟᱱ ᱠᱟᱱᱟ ᱠᱚ᱾ ᱱᱚᱜᱼᱚᱭ ᱡᱮ ᱟᱵᱚᱣᱟᱜ ᱢᱟᱹᱡᱷᱤ ᱯᱟᱨᱜᱟᱱᱟ ᱥᱤᱥᱴᱮᱢ, ᱱᱚᱣᱟ ᱫᱚ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚᱣᱟᱜ ᱵᱮᱱᱟᱣ ᱠᱟᱱᱟ, ᱵᱚᱸᱜᱟ ᱵᱩᱨᱩᱣᱟᱜ ᱵᱮᱱᱟᱣ ᱠᱟᱱᱟ, ᱱᱚᱣᱟ ᱫᱚ ᱤᱧᱟᱹᱜ ᱟᱢᱟᱜ ᱵᱮᱱᱟᱣ ᱫᱚ ᱵᱟᱝ ᱠᱟᱱᱟ᱾ ᱮᱵᱚᱝ ᱱᱚᱜᱼᱚᱭ ᱡᱮ ᱥᱟᱱᱛᱟᱲ ᱠᱚ ᱩᱱᱤ ᱠᱚᱢᱮᱱᱴ ᱨᱮᱧ ᱧᱮᱞ ᱟᱠᱟᱫᱟ, ᱥᱟᱱᱛᱟᱲ ᱠᱚ ᱜᱚᱨᱫᱷᱚᱯ ᱮ ᱢᱮᱱ ᱟᱠᱟᱫ ᱠᱚᱣᱟ, ᱱᱚᱣᱟ ᱫᱚ ᱟᱹᱰᱤ ᱵᱟᱝ ᱴᱷᱤᱠᱟ, ᱮᱠᱫᱚᱢ ᱵᱟᱝ ᱴᱷᱤᱠ ᱱᱚᱣᱟ ᱫᱚ᱾ ᱟᱫᱚ ᱚᱱᱟ ᱠᱚᱨᱮ ᱫᱚ ᱟᱞᱮ ᱫᱚ ᱫᱚᱢᱮ ᱜᱮ ᱟᱹᱲᱤᱥ ᱵᱟᱡᱟᱨ ᱞᱮ ᱵᱩᱡᱽ ᱮᱫᱟ᱾ ᱢᱮᱱᱠᱷᱟᱱ ᱪᱤᱠᱟᱹᱭᱟᱢ, ᱟᱵᱚᱨᱮᱱ ᱠᱟᱱ ᱜᱮ ᱱᱩᱭ ᱦᱚᱸ, ᱱᱩᱭ ᱦᱚᱸ ᱵᱟᱧᱪᱟᱣ ᱨᱮᱱᱟᱜ ᱚᱫᱷᱤᱠᱟᱨ ᱫᱚ ᱢᱮᱱᱟᱜ ᱟᱠᱟᱫ ᱛᱟᱭᱟ᱾ ᱢᱮᱱᱠᱷᱟᱱ ᱟᱫᱚ ᱢᱤᱫᱴᱟᱝ ᱡᱤᱱᱤᱥ ᱠᱟᱱᱟ, ᱟᱭᱟᱝ ᱱᱤᱡᱮᱨᱟᱜ ᱡᱟᱦᱟᱸ ᱫᱚ, ᱢᱟᱱᱮ, ᱟᱵᱚ ᱥᱟᱱᱛᱟᱲ ᱥᱚᱢᱟᱡᱽ ᱨᱮ ᱡᱟᱦᱟᱸᱧ ᱧᱮᱞ ᱮᱫᱟ ᱟᱨ ᱟᱭᱟᱜ ᱡᱟᱦᱟᱸ ᱥᱚᱢᱚᱥᱥᱟᱧ ᱧᱮᱞ ᱮᱫᱟ, ᱢᱟᱱᱮ, ᱱᱚᱣᱟ ᱫᱚ ᱱᱚᱝᱠᱟ ᱠᱟᱱᱟ ᱡᱮ ᱱᱤᱡᱮᱨᱟᱝ ᱡᱟᱦᱟᱸ ᱫᱚ ᱥᱚᱢᱚᱥᱥᱟ, ᱵᱮᱠᱛᱤᱜᱚᱛᱚ ᱡᱟᱦᱟᱸ ᱥᱚᱢᱚᱥᱥᱟ ᱠᱟᱱᱟ, ᱱᱚᱣᱟ ᱥᱚᱢᱚᱥᱥᱟ ᱫᱚ ᱫᱤᱥᱚᱢ ᱨᱮᱱᱟᱜ ᱥᱚᱢᱚᱥᱥᱟ ᱢᱮᱱᱛᱮ ᱢᱚᱱᱮᱭᱮᱫᱟ᱾ ᱟᱪᱪᱷᱟ᱾ ᱟᱨ ᱫᱤᱥᱚᱢ ᱨᱮᱱᱟᱜ ᱥᱚᱢᱚᱥᱥᱟ ᱫᱚ ᱢᱮᱱᱫᱟ ᱵᱮᱠᱟᱨ ᱜᱮᱭᱟ᱾ ᱟᱪᱪᱷᱟ᱾ ᱳᱭ ᱜᱩᱨᱩ ᱜᱚᱢᱠᱮ ᱚᱯᱚᱢᱟᱱ ᱢᱟᱱᱮ ᱫᱤᱥᱚᱢ ᱨᱮᱱᱟᱜ ᱥᱚᱢᱚᱥᱥᱟ ᱠᱟᱱᱟ ᱱᱚᱣᱟ ᱫᱚ᱾ ᱯᱩᱨᱟᱹ ᱥᱟᱱᱛᱟᱲ ᱡᱟᱹᱛᱤᱭᱟᱜ ᱥᱚᱢᱚᱥᱥᱟ ᱠᱟᱱᱟ᱾ ᱟᱨ ᱟᱭᱟᱜ ᱡᱟᱦᱟᱸ ᱵᱮᱠᱛᱤᱜᱚᱛᱚ ᱥᱚᱢᱚᱥᱥᱟ ᱫᱚ ᱥᱟᱫᱷᱟᱨᱚᱱ ᱟᱭᱟᱜ ᱵᱮᱠᱛᱤᱜᱚᱛᱚ ᱥᱚᱢᱚᱥᱥᱟ ᱠᱟᱱᱟ᱾ ᱢᱮᱱᱠᱷᱟᱱ ᱵᱮᱠᱛᱤᱜᱚᱛᱚ ᱥᱚᱢᱚᱥᱥᱟ ᱥᱟᱶᱛᱮ ᱟᱵᱚ ᱥᱟᱱᱛᱟᱲ ᱡᱟᱹᱛᱤᱭᱟᱜ ᱢᱟᱱᱮ ᱥᱚᱢᱚᱥᱥᱟᱭ ᱥᱚᱢᱟᱱ ᱮᱫᱟ, ᱢᱟᱱᱮ ᱟᱡ ᱜᱮ ᱜᱩᱨᱩ ᱜᱚᱢᱠᱮ ᱠᱷᱚᱱᱟᱜ ᱪᱮᱛᱟᱱᱮ ᱢᱚᱱᱮᱜ ᱠᱟᱱᱟ, ᱤᱧᱟᱹᱜ ᱡᱟᱦᱟᱸ ᱢᱚᱱᱮ᱾ ᱱᱚᱣᱟ ᱫᱚ ᱠᱤᱱᱛᱩ ᱵᱟᱝ ᱴᱷᱤᱠᱟ ᱮᱠᱟᱞ ᱜᱮ᱾ ᱟᱪᱪᱷᱟ᱾ ᱚᱱᱟ ᱫᱚ ᱡᱟᱦᱟᱸ ᱟᱠᱚ ᱟᱛᱳ ᱨᱮᱠᱚ ᱫᱩᱲᱩᱵ ᱞᱮᱱ ᱫᱚ, ᱡᱟᱦᱟᱸ ᱥᱚᱨᱢᱤᱞᱟ ᱡᱟᱦᱟᱸ ᱟᱛᱳ ᱨᱮ ᱢᱮᱱᱟᱭᱟ, ᱚᱱᱟ ᱟᱛᱳ ᱨᱮᱠᱚ ᱫᱩᱲᱩᱵ ᱞᱮᱱ ᱫᱚ ᱩᱱᱠᱩ ᱢᱟᱹᱡᱷᱤ ᱠᱚ ᱥᱮ ᱜᱟᱶᱞᱟ ᱠᱚ, ᱩᱱᱠᱩ ᱪᱮᱫ ᱠᱚ ᱨᱟᱭ ᱠᱮᱫᱟ? ᱛᱤᱱᱟᱹᱜ ᱮᱢ ᱵᱟᱰᱟᱭᱟ ᱱᱚᱣᱟ ᱥᱚᱢᱵᱚᱱᱫᱷᱮ? ᱟᱫᱚ ᱱᱚᱣᱟ ᱟᱛᱳ ᱨᱮᱠᱚ ᱫᱩᱲᱩᱵ ᱞᱮᱱᱟ ᱦᱚᱞᱟᱱᱚᱜ, ᱱᱚᱣᱟ ᱫᱚ ᱥᱟᱹᱨᱤᱜᱮ 10ᱴᱟ ᱠᱷᱚᱱᱟᱜ ᱮᱠᱫᱚᱢ ᱯᱨᱟᱭ 4ᱴᱟ ᱦᱟᱹᱵᱤᱡ ᱠᱚ ᱫᱩᱲᱩᱵ ᱞᱮᱱᱟ᱾ ᱟᱪᱪᱷᱟ᱾ ᱟᱨ ᱱᱚᱣᱟ ᱨᱮ ᱯᱩᱞᱤᱥ ᱯᱨᱚᱥᱟᱥᱚᱱ ᱦᱚᱸᱠᱚ ᱪᱟᱞᱟᱣ ᱞᱮᱱᱟ᱾ ᱯᱩᱞᱤᱥ ᱯᱨᱚᱥᱟᱥᱚᱱ ᱱᱤᱡᱮ ᱟᱭᱥᱤ ᱱᱤᱡᱮ ᱤᱧᱮ ᱯᱷᱳᱱ ᱟᱹᱫᱤᱧ ᱛᱟᱦᱮᱸᱫ᱾ ᱟᱪᱪᱷᱟ᱾ ᱡᱮ ᱟᱢᱨᱮᱱ ᱦᱚᱲ ᱵᱟᱜᱟᱣ ᱠᱚᱢ᱾ ᱢᱟᱱᱮ ᱟᱭᱟᱜ ᱫᱚ ᱞᱟᱹᱭ ᱠᱮᱫᱟ ᱯᱟᱹᱠᱩᱲᱰᱤᱦᱟᱹ ᱟᱛᱳ ᱨᱮᱱ ᱦᱚᱲ ᱫᱚ ᱤᱧ ᱨᱮᱱ ᱦᱚᱲ ᱠᱟᱱᱟ ᱠᱚ᱾ ᱟᱪᱪᱷᱟ᱾ ᱟᱨ ᱡᱮᱦᱮᱛᱩ ᱥᱩᱥᱟᱹᱨᱤᱭᱟᱹ ᱯᱚᱫᱽ ᱨᱮ ᱢᱤᱱᱟᱹᱧᱟ ᱥᱮ, ᱛᱟᱦᱚᱞᱮ ᱚᱱᱟ ᱦᱤᱥᱟᱹᱵ ᱛᱮ ᱞᱟᱹᱭ ᱫᱟ ᱟᱢᱨᱮᱱ ᱦᱚᱲ ᱵᱟᱜᱟᱣ ᱠᱚᱢ, ᱡᱟᱛᱮ ᱩᱱᱤ ᱪᱮᱛᱟᱱ ᱨᱮ ᱡᱟᱛᱮ ᱱᱟᱦᱟᱪᱟᱨ ᱟᱞᱚ ᱦᱩᱭᱩᱜ ᱢᱟ᱾ ᱟᱨ ᱡᱟ ᱦᱩᱭᱩᱜᱼᱟ ᱟᱞᱟᱯ ᱟᱞᱳᱪᱚᱱᱟ ᱢᱟᱫᱽᱫᱷᱚᱢ ᱛᱮ ᱠᱚᱨᱟᱣ ᱯᱮ᱾ ᱟᱫᱚ ᱴᱷᱤᱠ ᱡᱚᱛᱷᱟᱨᱤᱛᱤ ᱚᱱᱟ ᱠᱷᱚᱵᱚᱨ ᱦᱚᱸ ᱢᱮᱥᱮᱡᱽ ᱫᱚ ᱮᱢ ᱦᱩᱭ ᱞᱮᱱᱟ᱾ ᱟᱫᱚ ᱡᱮᱦᱮᱛᱩ ᱟᱠᱚ ᱵᱮᱠᱛᱤᱜᱚᱛᱚ ᱟᱛᱳ ᱞᱮᱠᱟᱛᱮ ᱠᱚ ᱫᱩᱲᱩᱵ ᱠᱟᱱᱟ, ᱚᱱᱟ ᱨᱮᱫᱚ ᱱᱮ ᱦᱚᱲ ᱛᱚ ᱟᱨ ᱵᱟᱢ ᱤᱱᱴᱟᱨᱯᱷᱮᱭᱟᱨ ᱫᱟᱲᱮᱭᱟᱜᱼᱟ᱾ ᱟᱪᱪᱷᱟ, ᱚᱱᱟ ᱫᱩᱲᱩᱵ ᱫᱚ ᱟᱛᱳ ᱞᱮᱠᱟ ᱛᱮᱜᱮ, ᱜᱟᱶᱞᱟ ᱞᱮᱠᱟ ᱛᱮᱜᱮ? ᱦᱮᱸ, ᱟᱛᱳ ᱜᱟᱶᱞᱟ ᱛᱟᱠᱚ ᱫᱩᱲᱩᱵ ᱞᱮᱱᱟ᱾ ᱟᱪᱪᱷᱟ᱾ ᱟᱨ ᱚᱸᱰᱮ ᱚᱯᱷᱤᱥᱟᱨ ᱠᱚ ᱪᱟᱞᱟᱣ ᱞᱮᱱᱟ ᱠᱚ᱾ ᱟᱨ ᱩᱱᱠᱩ ᱫᱚ ᱱᱚᱣᱟ ᱠᱚ ᱜᱟᱞᱢᱟᱨᱟᱣᱟᱫ ᱠᱚᱣᱟ ᱡᱮ, ᱦᱮᱸ, ᱟᱯᱮ ᱥᱚᱢᱟᱡᱟᱜ ᱡᱟᱦᱟᱸ ᱜᱟᱞᱢᱟᱨᱟᱣ ᱢᱮᱱᱟᱜ ᱟᱠᱟᱫᱟ, ᱚᱱᱟ ᱜᱟᱞᱢᱟᱨᱟᱣ ᱫᱚ ᱟᱞᱮ ᱵᱟᱞᱮ ᱤᱱᱴᱟᱨᱯᱷᱮᱭᱟᱨᱟ᱾ ᱟᱪᱪᱷᱟ᱾ ᱟᱨ ᱵᱟᱞᱮ ᱤᱱᱵᱷᱚᱞᱵᱚᱜᱼᱟ᱾ ᱟᱨ ᱟᱯᱮ ᱡᱟᱦᱟᱸ ᱯᱮ ᱥᱤᱫᱽᱫᱷᱟᱱᱛᱚᱭᱟ, ᱚᱱᱟᱜᱮ ᱪᱩᱲᱟᱱᱛᱚ ᱠᱟᱱᱟ᱾ ᱟᱨ ᱡᱟᱦᱟᱸ ᱜᱮᱯᱮ ᱥᱤᱫᱽᱫᱷᱟᱱᱛᱚᱭᱟ, ᱚᱱᱟ ᱥᱤᱫᱽᱫᱷᱟᱱᱛᱚ ᱨᱮᱱᱟᱜ ᱨᱮᱡᱟᱞᱴ ᱫᱚ ᱟᱞᱮ ᱯᱮ ᱵᱟᱰᱟᱭ ᱦᱚᱪᱚ ᱞᱮᱭᱟ᱾ ᱡᱩᱫᱤ ᱚᱱᱠᱟᱱᱟᱜ ᱠᱳᱱᱳ ᱠᱚᱨᱟᱣ ᱦᱩᱭᱩᱜ ᱛᱟᱞᱮᱭᱟ ᱟᱞᱮᱭᱟᱜ ᱯᱨᱚᱥᱟᱥᱚᱱ ᱥᱮᱫ ᱠᱷᱚᱱᱟᱜ, ᱚᱱᱟ ᱞᱟᱹᱜᱤᱫ ᱛᱮ 5 ᱫᱤᱱ ᱥᱮ 7 ᱫᱤᱱ ᱥᱮ 10 ᱫᱤᱱ ᱥᱚᱢᱚᱭ ᱮᱢᱟ ᱞᱮᱯᱮ, ᱚᱱᱟ ᱞᱮᱠᱟ ᱛᱮᱞᱮ ᱠᱚᱨᱟᱣᱟ᱾ ᱦᱮᱸ, ᱟᱨ ᱩᱱᱤ ᱪᱮᱛᱟᱱ ᱨᱮᱫᱚ ᱟᱞ ᱛᱚᱞ ᱫᱚ ᱡᱟᱦᱟᱱᱟᱜ ᱟᱞᱚᱯᱮ ᱠᱚᱨᱟᱣᱟ, ᱟᱨ ᱚᱱᱟ ᱫᱚ ᱴᱷᱤᱠ ᱦᱚᱸ ᱵᱟᱝ ᱠᱟᱱᱟ᱾ ᱛᱚ ᱤᱱᱠᱟᱹ ᱞᱮᱠᱟᱱᱟᱜ ᱟᱯᱟᱛᱚᱛᱚ ᱜᱟᱞᱢᱟᱨᱟᱣ ᱠᱟᱱᱟ᱾ ᱟᱨ ᱟᱛᱳ ᱨᱮ ᱡᱟᱦᱟᱸ ᱠᱚ ᱥᱤᱫᱽᱫᱷᱟᱱᱛᱚ ᱠᱮᱫᱟ, ᱦᱳᱭ, ᱚᱱᱟ ᱥᱤᱫᱽᱫᱷᱟᱱᱛᱚ᱾ ᱟᱛᱳ ᱨᱮᱱ ᱦᱚᱲᱟᱜ ᱫᱚ ᱱᱚᱝᱠᱟ ᱠᱚ ᱨᱚᱲ ᱦᱚᱪᱚ ᱠᱮᱫᱟ ᱡᱮ ᱡᱟᱦᱟᱸᱭᱟᱜ ᱛᱟᱨᱮᱱ ᱨᱮ ᱵᱷᱚᱨ ᱠᱟᱛᱮ ᱟᱢᱮᱢ ᱦᱮᱡ ᱮᱱᱟ, ᱩᱱᱤᱭᱟᱜ ᱛᱟᱨᱮᱱ ᱨᱮᱜᱮᱢ ᱤᱡ ᱠᱮᱫᱟ᱾ ᱟᱪᱪᱷᱟ᱾ ᱟᱫᱚ ᱟᱢ ᱫᱚ ᱱᱚᱰᱮ ᱫᱚ ᱟᱞᱚᱢ ᱛᱟᱦᱮᱱᱟ᱾ ᱟᱪᱪᱷᱟ᱾ ᱡᱮᱦᱮᱛᱩ ᱟᱞᱮ ᱟᱛᱳ ᱜᱟᱶᱞᱟ ᱨᱮᱱ ᱫᱚᱢ ᱵᱟᱝ ᱠᱟᱱᱟ᱾ ᱟᱪᱪᱷᱟ, ᱚᱸᱰᱮ ᱢᱤᱫᱴᱟᱝ ᱠᱟᱛᱷᱟ ᱟᱸᱡᱚᱢ ᱟᱠᱟᱱᱟ, ᱚᱸᱰᱮ ᱢᱟᱹᱡᱷᱤ ᱵᱟᱵᱟ ᱱᱟᱜ ᱡᱟᱦᱟᱸᱭ ᱢᱮᱱᱟᱜ ᱟᱠᱟᱫᱮ, ᱩᱱᱠᱤᱱ ᱞᱟᱹᱭᱫᱟ ᱚᱱᱟ ᱢᱟᱹᱡᱷᱤᱭᱟᱜ ᱟᱣᱛᱟ ᱨᱮᱫᱚ ᱵᱟᱝᱢᱟ ᱵᱟᱭ ᱛᱟᱦᱮᱸ ᱠᱟᱱᱟ᱾ ᱩᱱ ᱫᱚ ᱛᱟᱦᱚᱞᱮ ᱚᱠᱟ ᱞᱮᱠᱟᱛᱮ ᱛᱟᱦᱮᱸ ᱞᱮᱱᱟᱭ ᱚᱱᱟ ᱟᱛᱳ ᱨᱮᱫᱚ? ᱢᱟᱱᱮ ᱱᱤᱛᱚᱜ ᱡᱟᱦᱟᱸᱭ ᱠᱚ ᱚᱸᱰᱮᱱ ᱠᱚᱠᱚ ᱞᱟᱹᱭᱫᱟ ᱡᱮ ᱟᱢ ᱫᱚ ᱢᱟᱹᱡᱷᱤ ᱟᱣᱛᱟ ᱨᱮ ᱵᱟᱢ ᱛᱟᱦᱮᱸ ᱠᱟᱱᱟ, ᱟᱨ ᱱᱤᱛᱚᱜ ᱫᱚ ᱟᱫᱚ ᱡᱟᱦᱟᱸ ᱞᱮᱠᱟᱢ ᱛᱟᱦᱮᱸ ᱞᱮᱱᱟ, ᱡᱟᱦᱟᱸ ᱞᱮᱠᱟ ᱯᱮᱲᱟ ᱞᱮᱠᱟᱢ ᱦᱮᱡ ᱞᱮᱱᱟ, ᱚᱱᱠᱟ ᱜᱮ ᱨᱩᱣᱟᱹᱲ ᱡᱚᱝ ᱢᱮ᱾ ᱱᱚᱣᱟ ᱛᱤᱱᱟᱹᱜ ᱪᱮᱫ ᱞᱮᱠᱟ ᱟᱢᱮᱢ ᱵᱟᱰᱟᱭᱟ? ᱱᱚᱣᱟ ᱛᱤᱱᱟᱹᱜ? ᱱᱚᱣᱟ ᱫᱚ ᱟᱹᱰᱤ ᱥᱟᱹᱨᱤ ᱠᱟᱛᱷᱟ ᱠᱟᱱᱟ᱾ ᱱᱩᱭ ᱫᱚ ᱥᱟᱹᱨᱤᱜᱮ ᱩᱱᱤ ᱯᱨᱚᱵᱤᱨ ᱧᱩᱛᱩᱢᱟᱱ ᱥᱩᱥᱟᱹᱨᱤᱭᱟᱹ ᱠᱟᱛᱷᱟ ᱞᱮᱠᱟ ᱛᱮᱜᱮ ᱩᱱᱤ ᱫᱚ ᱛᱟᱦᱮᱸ ᱠᱟᱱᱟ ᱟᱨ ᱟᱡ ᱵᱟᱵᱟᱭ ᱤᱫᱤ ᱞᱮᱫᱮ ᱛᱮ᱾ ᱟᱪᱪᱷᱟ᱾ ᱮᱠᱫᱚᱢ, ᱢᱟᱱᱮ ᱩᱱᱤ ᱫᱟᱭᱟ ᱧᱮᱞ ᱛᱮᱠᱚ ᱤᱫᱤ ᱞᱮᱫᱮᱭᱟ ᱥᱮ᱾ ᱟᱪᱪᱷᱟ, ᱩᱱᱤ ᱫᱚ ᱢᱟᱱᱮ ᱚᱱᱠᱟ ᱠᱳᱱᱳ ᱵᱟᱹᱦᱩ ᱠᱩᱲᱤ ᱨᱩᱯ ᱛᱮ ᱥᱮ ᱚᱱᱠᱟᱱᱟᱜ ᱤᱭᱟᱹ ᱛᱮᱫᱚ ᱵᱟᱝ? ᱵᱟᱝ, ᱵᱟᱝ, ᱯᱮᱲᱟ ᱞᱮᱠᱟ ᱛᱮᱜᱮ, ᱯᱮᱲᱟ ᱞᱮᱠᱟᱛᱮ᱾ ᱟᱪᱪᱷᱟ, ᱟᱪᱪᱷᱟ᱾ ᱮᱵᱚᱝ ᱟᱛᱳ ᱨᱮᱱ ᱦᱚᱲ ᱠᱚ ᱠᱩᱞᱤ ᱟᱠᱟᱫᱮᱭᱟ, ᱚᱱᱟ ᱟᱛᱳ ᱨᱮᱱ ᱦᱚᱲ ᱠᱚ, ᱫᱤᱠᱩ ᱠᱚ, ᱟᱹᱰᱤ ᱢᱟᱨᱟᱝ ᱟᱛᱳ ᱠᱟᱱᱟ᱾ ᱛᱚ ᱡᱚᱛᱚ ᱠᱚ ᱠᱩᱞᱤ ᱠᱟᱫᱮ, ᱯᱮᱲᱟ ᱞᱮᱠᱟ ᱛᱮᱜᱮ ᱦᱮᱡ ᱠᱟᱱᱟ, ᱟᱥᱨᱤᱛᱚ ᱞᱮᱠᱟᱛᱮ᱾ ᱟᱪᱪᱷᱟ, ᱟᱪᱪᱷᱟ, ᱟᱪᱪᱷᱟ᱾ ᱤᱱᱠᱟᱹᱱᱟᱜ ᱠᱟᱛᱷᱟ᱾ ᱛᱟᱦᱞᱮ ᱚᱱᱟ ᱢᱩᱪᱟᱹᱫ ᱦᱟᱹᱵᱤᱡ ᱪᱮᱫ ᱨᱟᱭ ᱮᱱᱟ ᱚᱸᱰᱮ? ᱩᱱᱠᱩ ᱪᱮᱫ ᱠᱚ ᱨᱟᱭ ᱠᱮᱫᱟ? ᱩᱱᱠᱩ ᱫᱚᱠᱚ ᱞᱟᱹᱭ ᱮᱫᱟ ᱡᱮ ᱱᱚᱰᱮ ᱫᱚ ᱩᱱᱤ ᱫᱚ ᱛᱟᱦᱮᱸ ᱦᱚᱪᱚ ᱫᱚ ᱵᱟᱝ ᱴᱷᱤᱠᱟ, ᱟᱢ ᱫᱚ ᱪᱮᱫ ᱞᱮᱠᱟᱢ ᱦᱮᱡ ᱞᱮᱱᱟ ᱚᱱᱠᱟ ᱜᱮ ᱪᱟᱞᱟᱣ ᱡᱚᱝ ᱢᱮ᱾ ᱟᱪᱪᱷᱟ, ᱟᱪᱪᱷᱟ᱾ ᱤᱱᱠᱟᱹᱱᱟᱜ ᱠᱟᱛᱷᱟ ᱠᱟᱱᱟ᱾ ᱦᱮᱸ, ᱟᱫᱚ ᱟᱢᱟᱜ ᱡᱟᱦᱟᱸ ᱡᱟᱭᱜᱟ ᱠᱟᱱ ᱫᱚ ᱡᱟᱶᱟᱭ ᱚᱲᱟᱜ ᱥᱮ ᱡᱟᱦᱟᱱᱟᱜ ᱟᱢᱟᱜ ᱟᱭᱳ ᱵᱟᱵᱟ ᱚᱲᱟᱜ, ᱚᱸᱰᱮ ᱪᱟᱞᱟᱜ ᱢᱮ᱾ ᱟᱨ ᱡᱚᱛᱚ ᱠᱚ ᱯᱨᱚᱥᱱᱚ ᱫᱚᱠᱚ ᱯᱨᱚᱥᱱᱚᱭᱮᱫ ᱜᱮᱭᱟ ᱡᱚᱛᱚ ᱦᱚᱲ ᱜᱮ ᱪᱟᱹᱨᱫᱤᱠᱮ ᱨᱮᱱ᱾ ᱤᱧ ᱦᱚᱸᱠᱚ ᱠᱩᱞᱤᱧ ᱠᱟᱱ ᱜᱮᱭᱟ, ᱦᱚᱲ ᱯᱟᱵᱽᱞᱤᱠ ᱠᱚ ᱯᱷᱳᱱᱟᱹᱧ ᱠᱟᱱᱟ ᱠᱚ᱾ ᱢᱮᱱ ᱫᱟᱠᱚ, ᱟᱭᱳ ᱵᱟᱵᱟ ᱦᱚᱸ, ᱟᱭᱳ ᱵᱟᱵᱟ, ᱟᱡ ᱨᱮᱱ ᱟᱭᱳ ᱢᱮᱱᱟᱭᱟ, ᱵᱟᱵᱟ ᱢᱮᱱᱟᱭᱟ, ᱫᱟᱫᱟ ᱛᱟᱠᱚ ᱢᱮᱱᱟᱜ ᱟᱠᱟᱫ ᱠᱚᱣᱟ, ᱦᱤᱞᱤ ᱛᱟᱠᱚ ᱢᱮᱱᱟᱜ ᱟᱠᱟᱫ ᱠᱚᱣᱟ᱾ ᱛᱟᱦᱞᱮ ᱟᱠᱚ ᱟᱛᱳ ᱨᱮᱱ ᱦᱚᱲ ᱢᱮᱱᱟᱜ ᱟᱠᱟᱫ ᱠᱚᱣᱟ, ᱟᱭᱳ ᱵᱟᱵᱟ ᱚᱲᱟᱜ ᱨᱮᱱ, ᱛᱟᱦᱞᱮ ᱩᱱᱠᱩ ᱫᱚ ᱪᱮᱫᱟᱜ ᱵᱟᱠᱚ ᱦᱤᱡᱩᱜ ᱠᱟᱱᱟ, ᱪᱮᱫᱟᱜ ᱵᱟᱠᱚ ᱜᱚᱲᱚᱣᱟᱭ ᱠᱟᱱᱟ? ᱟᱨ ᱱᱤᱛᱚᱜ ᱡᱟᱦᱟᱸᱭ ᱥᱩᱥᱟᱹᱨᱤᱭᱟᱹ ᱠᱚ ᱜᱚᱲᱚ ᱟᱫᱮᱭᱟ, ᱩᱱᱠᱩ ᱠᱚᱦᱚᱸ ᱥᱳᱥᱟᱞ ᱢᱤᱰᱤᱭᱟ ᱨᱮ ᱢᱤᱫ ᱨᱚᱠᱚᱢ ᱞᱟᱹᱭ ᱮᱫᱟ, ᱯᱨᱮᱠᱴᱤᱠᱮᱞ ᱨᱮ ᱢᱤᱫ ᱨᱚᱠᱚᱢᱮ ᱞᱟᱹᱭ ᱮᱫᱟ᱾ ᱡᱟᱦᱟᱸ ᱫᱚ ᱟᱞᱮ ᱴᱷᱮᱱ ᱨᱤᱯᱳᱨᱴ ᱢᱮᱱᱟᱜ ᱟᱠᱟᱫ, ᱵᱟᱝᱢᱟ ᱟᱞᱮ ᱦᱚᱲ ᱠᱚ ᱮᱠᱫᱚᱢ ᱢᱟᱱᱮ ᱟᱞᱮ ᱦᱚᱲ ᱚᱠᱚᱭ ᱵᱷᱮᱱᱮᱴ ᱠᱚ ᱪᱮᱸᱜᱷᱟᱭᱮᱫ ᱠᱚᱣᱟ, ᱟᱞᱮ ᱴᱷᱩᱠᱟᱹᱣ ᱦᱚᱪᱚ ᱞᱮᱭᱟ, ᱟᱞᱮ ᱫᱟᱞ ᱦᱚᱪᱚ ᱞᱮᱭᱟ, ᱱᱚᱝᱠᱟ ᱞᱮᱠᱟᱱᱟᱜ ᱯᱚᱨᱤᱠᱚᱞᱯᱚᱱᱟ ᱩᱱᱤᱭᱟᱜ ᱢᱮᱱᱟᱜ ᱟᱠᱟᱫ ᱛᱟᱭᱟ᱾ ᱟᱪᱪᱷᱟ᱾ ᱚᱱᱠᱟ ᱟᱞᱮ ᱯᱟᱵᱽᱞᱤᱠ ᱠᱚ ᱞᱟᱹᱭ ᱟᱞᱮ ᱠᱟᱱᱟ, ᱢᱮᱱᱫᱟ ᱠᱚ ᱮᱠᱫᱚᱢ ᱴᱷᱩᱠᱟᱹᱣ ᱠᱚ ᱦᱩᱭᱩᱜᱼᱟ ᱱᱩᱠᱩ ᱞᱟᱦᱟᱛᱮ ᱥᱩᱥᱟᱹᱨᱤᱭᱟᱹ ᱮᱸᱜᱟᱛᱮ᱾ ᱚᱱᱠᱟ ᱞᱮᱠᱟᱱᱟᱜ ᱯᱚᱨᱤᱠᱚᱞᱯᱚᱱᱟ, ᱦᱚᱲ ᱠᱚ ᱩᱥᱠᱟᱹᱣᱮᱫ ᱠᱚᱣᱟᱭ᱾ ᱟᱪᱪᱷᱟ᱾ ᱚᱱᱠᱟ ᱞᱮᱠᱟᱱᱟᱜ ᱠᱟᱹᱢᱤ ᱦᱚᱨᱟ᱾ ᱛᱚᱵᱩ ᱟᱞᱮ ᱫᱚ ᱱᱟᱠ ᱫᱚ ᱵᱟᱞᱮ ᱜᱚᱞᱟᱣ ᱟᱠᱟᱫᱟ, ᱵᱟᱞᱮ ᱢᱮᱱ ᱟᱠᱟᱫᱟ᱾ ᱟᱪᱪᱷᱟ᱾ ᱟᱨ ᱢᱮᱱ ᱞᱮᱠᱟ ᱯᱨᱚᱭᱳᱡᱚᱱ ᱦᱚᱸ ᱵᱟᱞᱮ ᱢᱚᱱᱮ ᱟᱠᱟᱫᱟ ᱟᱞᱮ ᱫᱚ᱾ ᱟᱪᱪᱷᱟ᱾ ᱢᱟᱱᱮ ᱱᱚᱣᱟ ᱱᱤᱛᱚᱜ ᱦᱟᱹᱵᱤᱡ ᱛᱮ ᱱᱚᱰᱮ ᱫᱚ ᱠᱳᱱᱳ ᱤᱱᱴᱟᱨᱯᱷᱮᱭᱟᱨ ᱵᱟᱯᱮ ᱵᱟᱝ, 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 ᱵᱟᱞᱮ ᱠᱚᱨᱟᱣ ᱟᱠᱟᱫᱟ ᱟᱞᱮ ᱫᱚ᱾ ᱟᱪᱪᱷᱟ, ᱟᱪᱪᱷᱟ᱾ ᱱᱤᱛᱚᱜ ᱦᱟᱹᱵᱤᱡ ᱛᱮ ᱢᱮᱱ ᱦᱚᱸ ᱵᱟᱯᱮ ᱢᱮᱱ ᱟᱠᱟᱫᱟ ᱱᱚᱣᱟ ᱵᱟᱵᱚᱛ ᱛᱮ? ᱵᱟᱝ, ᱵᱟᱝ, ᱵᱟᱝ᱾ ᱦᱮᱸ᱾ ᱟᱪᱪᱷᱟ, ᱟᱞᱮ ᱫᱚ ᱥᱮᱵᱟᱣ ᱠᱟᱫᱮᱭᱟᱞᱮ, ᱯᱚᱨᱤᱥᱮᱵᱟᱣ ᱠᱟᱫᱮᱭᱟᱞᱮ, ᱚᱱᱟ ᱨᱮᱱᱟᱜ ᱯᱨᱚᱛᱤᱫᱟᱱ ᱫᱚ ᱟᱞᱮ ᱫᱚ ᱵᱟᱞᱮ ᱠᱷᱚᱡ ᱠᱟᱫᱟ᱾ ᱟᱨ ᱯᱨᱚᱭᱳᱡᱚᱱ ᱦᱚᱸ ᱵᱟᱹᱱᱩᱜ ᱛᱟᱞᱮᱭᱟ᱾ ᱟᱞᱮ ᱜᱮ ᱞᱟᱹᱭ ᱵᱟᱲᱟ ᱟᱞᱮ ᱠᱟᱱᱟᱭ, ᱛᱤᱱᱟᱹᱜ ᱵᱟᱝᱢᱟ ᱴᱟᱠᱟ ᱠᱚᱞᱮ ᱡᱚᱢ ᱵᱟᱲᱟ ᱟᱠᱟᱫ ᱛᱟᱭᱟ, ᱪᱤᱠᱟᱹ ᱵᱟᱲᱟ ᱟᱠᱟᱫ ᱛᱟᱭᱟᱞᱮ, ᱟᱨ ᱯᱨᱚᱵᱤᱨ ᱛᱤᱱᱟᱹᱜ ᱜᱟᱱ ᱴᱟᱠᱟᱭ ᱮᱢ ᱵᱟᱲᱟ ᱠᱟᱣᱫᱮᱭᱟ᱾ ᱟᱫᱚ ᱚᱱᱟ ᱡᱟᱦᱟᱸᱭ ᱠᱮᱥ ᱠᱟᱫᱟᱭ ᱯᱨᱚᱵᱤᱨ ᱵᱤᱨᱩᱫᱽ ᱨᱮ, ᱚᱱᱟ ᱨᱮᱦᱚᱸ ᱚᱱᱠᱟ ᱞᱮᱠᱟ ᱚᱞ ᱢᱮᱱᱟᱜᱼᱟ᱾ ᱚᱞ ᱢᱮᱱᱟᱜ ᱟᱠᱟᱫᱟ, ᱯᱨᱚᱵᱤᱨ ᱵᱟᱝᱢᱟ ᱛᱤᱱᱟᱹᱜ ᱜᱟᱱ ᱴᱟᱠᱟᱭ ᱮᱢ ᱠᱟᱣᱫᱮᱭᱟ, ᱚᱱᱟ ᱠᱚ ᱜᱷᱚᱴᱚᱱᱟ ᱠᱚ ᱟᱞᱮ ᱵᱟᱝᱢᱟ ᱞᱮ ᱵᱟᱲᱟᱭᱟ᱾ ᱟᱪᱪᱷᱟ᱾ ᱟᱫᱚ ᱟᱞᱮ ᱥᱟᱢᱟᱝ ᱨᱮᱫᱚ ᱩᱱᱤ ᱫᱚ ᱵᱟᱭ ᱮᱢ ᱠᱟᱫ ᱞᱮᱭᱟ, ᱵᱟᱠᱚ ᱮᱢ ᱠᱟᱣᱫᱮᱭᱟ ᱥᱮ ᱪᱤᱠᱟᱹ ᱠᱟᱫᱟ, ᱟᱡ ᱮ ᱵᱟᱲᱟᱭᱟ ᱚᱱᱟ ᱫᱚ᱾ ᱟᱞᱮ ᱛᱚ ᱟᱨ ᱵᱟᱞᱮ ᱵᱟᱲᱟᱭᱟ᱾ ᱤᱱᱠᱟᱹ ᱞᱮᱠᱟᱱᱟᱜ ᱵᱮᱯᱟᱨ ᱠᱟᱱᱟ᱾ ᱟᱪᱪᱷᱟ᱾ ᱟᱫᱚ ᱪᱮᱫ ᱮᱢ ᱢᱮᱱᱟ ᱟᱫᱚ ᱚᱱᱟ ᱵᱤᱥᱚᱭ ᱨᱮᱫᱚ ᱱᱚᱝᱠᱟ? ᱟᱪᱪᱷᱟ᱾ ᱟᱹᱰᱤ ᱜᱷᱚᱴᱚᱱᱟ ᱛᱟᱨ ᱢᱟᱡᱷᱠᱷᱟᱱ ᱨᱮ ᱟᱹᱰᱤ ᱠᱤᱪᱷᱩ ᱢᱮᱱᱟᱜ ᱟᱠᱟᱫᱟ, ᱞᱟᱹᱭ ᱢᱟ ᱥᱚᱢᱵᱷᱚᱵ ᱵᱟᱝ ᱠᱟᱱᱟ᱾ ᱴᱷᱤᱠ ᱜᱮᱭᱟ, ᱱᱚᱣᱟ ᱫᱚ ᱛᱟᱭᱱᱚᱢ ᱫᱟᱨᱟᱢ ᱛᱮ ᱟᱨᱚ ᱵᱟᱲᱟᱭᱚᱜᱼᱟ᱾ ᱟᱨ ᱴᱷᱤᱠ ᱜᱮᱭᱟ, ᱱᱚᱣᱟ ᱠᱚ ᱵᱟᱲᱟᱭ ᱦᱩᱭᱱᱟ᱾ ᱟᱨ ᱴᱷᱤᱠ ᱜᱮᱭᱟ ᱫᱟᱫᱟ, ᱟᱹᱰᱤ ᱟᱹᱰᱤ ᱥᱟᱨᱦᱟᱣ᱾ ᱴᱷᱤᱠ, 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 ᱴᱷᱤᱠ᱾